ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱞᱟᱞᱩ ᱢᱩᱨᱢᱩ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱚᱨᱡᱩᱱ ᱥᱚᱨᱮᱱ ᱟᱨ ᱞᱟᱞᱩ ᱢᱩᱨᱢᱩ᱾ ᱪᱮᱛᱟᱱ ᱠᱩᱞᱤ ᱠᱚᱨᱚᱛᱟᱞ, ᱞᱟᱛᱟᱨ ᱠᱩᱞᱤ ᱠᱚᱨᱚᱛᱟᱞ, ᱛᱟᱞᱟ ᱠᱩᱞᱤ ᱠᱚᱨᱚᱛᱟᱞ, ᱟᱹᱰᱤ ᱡᱚᱢᱚᱠᱟ᱾ ᱛᱟᱞᱟ ᱠᱩᱞᱤ ᱠᱚᱨᱚᱛᱟᱞ, ᱟᱹᱰᱤ ᱡᱚᱢᱚᱠᱟ᱾ ᱪᱮᱛᱟᱱ ᱠᱩᱞᱤ ᱠᱚᱨᱚᱛᱟᱞ, ᱞᱟᱛᱟᱨ ᱠᱩᱞᱤ ᱠᱚᱨᱚᱛᱟᱞ, ᱛᱟᱞᱟ ᱠᱩᱞᱤ ᱠᱚᱨᱚᱛᱟᱞ, ᱟᱹᱰᱤ ᱡᱚᱢᱚᱠᱟᱱ᱾ ᱛᱟᱞᱟ ᱠᱩᱞᱤ ᱠᱚᱨᱚᱛᱟᱞ, ᱟᱹᱰᱤ ᱡᱚᱢᱚᱠᱟᱱ᱾ ᱨᱩᱭᱟᱵᱚᱱ ᱠᱚᱨᱚᱛᱟᱞ, ᱮᱱᱮᱡᱟᱵᱚᱱ ᱛᱷᱟᱨᱮ ᱛᱷᱟᱨ, ᱨᱟᱹᱥᱠᱟᱹ ᱨᱮᱵᱚᱱ ᱫᱚᱦᱚᱭᱟ ᱟᱠᱷᱲᱟ ᱛᱟᱞᱮ ᱛᱟᱞ, ᱨᱟᱹᱥᱠᱟᱹ ᱨᱮᱵᱚᱱ ᱫᱚᱦᱚᱭᱟ ᱟᱠᱷᱲᱟ ᱛᱟᱞᱮ ᱛᱟᱞ᱾ ᱪᱮᱛᱟᱱ ᱠᱩᱞᱦᱤ ᱠᱚᱨᱚᱛᱟᱞ, ᱞᱟᱛᱟᱨ ᱠᱩᱞᱦᱤ ᱠᱚᱨᱚᱛᱟᱞ, ᱛᱟᱞᱟ ᱠᱩᱞᱦᱤ ᱠᱚᱨᱚᱛᱟᱞ, ᱟᱹᱰᱤ ᱡᱚᱢᱚᱠᱟᱱ, ᱛᱟᱞᱟ ᱠᱩᱞᱦᱤ ᱠᱚᱨᱚᱛᱟᱞ, ᱟᱹᱰᱤ ᱡᱚᱢᱚᱠᱟᱱ᱾ ᱨᱩᱭᱟᱵᱚᱱ ᱠᱚᱨᱚᱛᱟᱞ, ᱮᱱᱮᱡᱟᱵᱚᱱ ᱛᱷᱟᱨᱮ ᱛᱷᱟᱨ, ᱨᱟᱹᱥᱠᱟᱹ ᱨᱮᱵᱚᱱ ᱫᱚᱦᱚᱭᱟ ᱟᱠᱷᱲᱟ ᱛᱟᱞᱮ ᱛᱟᱞ, ᱨᱟᱹᱥᱠᱟᱹ ᱨᱮᱵᱚᱱ ᱫᱚᱦᱚᱭᱟ ᱟᱠᱷᱲᱟ ᱛᱟᱞᱮ ᱛᱟᱞ᱾ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱵᱟᱨ ᱢᱟᱦᱟ ᱨᱮ ᱥᱟᱸᱜᱷᱟᱨ ᱨᱮ ᱛᱮᱦᱮᱧ ᱜᱩᱡᱽᱨᱟᱴ ᱛᱮ ᱥᱮᱱ ᱟᱠᱟᱱᱟ᱾ ᱫᱤᱥᱚᱢ ᱜᱚᱢᱠᱮ ᱫᱚ ᱥᱟᱸᱜᱷᱟᱨ ᱨᱮᱭᱟᱜ ᱯᱳᱭᱞᱳ ᱢᱟᱦᱟ ᱨᱮ ᱜᱟᱱᱫᱷᱤᱱᱚᱜᱚᱨ ᱨᱮ ᱜᱩᱡᱽᱨᱟᱴ ᱵᱤᱫᱷᱟᱱ ᱥᱚᱵᱷᱟ ᱨᱮᱱ ᱥᱚᱦᱮᱫ ᱠᱚ ᱫᱤᱥᱟᱹᱭ ᱵᱷᱟᱥᱚᱱᱟ᱾ ᱢᱟᱱᱚᱛᱟᱱ ᱠᱳᱵᱤᱱᱫ ᱜᱟᱯᱟ INS ᱵᱷᱟᱞᱥᱩᱨᱟ ᱨᱮ ᱯᱨᱮᱥᱤᱰᱮᱱᱴᱥ ᱠᱟᱞᱟᱨ ᱮᱢᱪᱟᱞ ᱟᱠᱷᱲᱟ ᱨᱮ ᱥᱮᱞᱮᱫᱚᱜ ᱫᱤᱥᱟᱹ ᱡᱟᱢᱱᱚᱜᱚᱨ ᱛᱮ ᱥᱮᱱᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱞᱟ ᱥᱤᱸᱜᱟᱹᱲ ᱵᱷᱤᱰᱤᱭᱳ ᱠᱚᱱᱯᱷᱟᱨᱮᱱᱥ ᱛᱟᱞᱟᱛᱮ ᱠᱳᱞᱠᱟᱛᱟ ᱨᱮ ᱦᱮᱱᱟᱜ ᱵᱷᱤᱠᱴᱳᱨᱤᱭᱟ ᱢᱮᱢᱳᱨᱤᱭᱟᱞ ᱦᱚᱞ ᱨᱮ ᱵᱤᱯᱞᱚᱵᱤ ᱵᱷᱟᱨᱚᱛ ᱜᱮᱞᱟᱨᱤ ᱩᱰᱷᱟᱹᱣ ᱥᱟᱹᱜᱩᱱ ᱠᱮᱫᱼᱟ᱾ ᱱᱚᱣᱟ ᱜᱮᱞᱟᱨᱤ ᱨᱮ ᱯᱷᱩᱨᱜᱟᱹᱞ ᱞᱟᱹᱲᱦᱟᱹᱭ ᱨᱮᱭᱟᱜ ᱮᱛᱚᱦᱚᱵ, ᱦᱩᱞᱜᱟᱹᱨᱤᱭᱟᱹ ᱠᱚ ᱛᱮᱭᱟᱨ ᱞᱮᱫ ᱥᱚᱝᱜᱚᱴᱷᱚᱱ ᱥᱮ ᱜᱟᱶᱛᱟ ᱠᱚ, ᱦᱩᱞᱥᱟᱹᱭ ᱞᱟᱲᱟᱣᱱᱟ ᱯᱟᱥᱱᱟᱣ, ᱟᱡᱟᱫ ᱦᱤᱱᱫ ᱯᱷᱳᱡᱽ ᱛᱮᱭᱟᱨ, ᱞᱟᱹᱣᱠᱟᱹ ᱯᱷᱟᱹᱫᱟᱜ ᱞᱟᱲᱟᱣᱱᱟ ᱮᱢᱟᱱ ᱥᱟᱵ ᱨᱟᱠᱟᱵ ᱟᱠᱟᱱᱟ᱾ ᱱᱚᱣᱟ ᱞᱟᱥᱟᱲᱦᱮᱫ ᱛᱮ ᱵᱷᱟᱥᱚᱱ ᱚᱠᱛᱮ ᱢᱟᱨᱟᱝ ᱢᱚᱱᱛᱨᱤ ᱫᱚ ᱵᱤᱨᱵᱷᱩᱢ ᱡᱮᱞᱟ ᱨᱟᱢᱯᱩᱨᱦᱟᱴ ᱨᱮᱭᱟᱜ ᱵᱚᱜᱽᱴᱩᱭ ᱟᱛᱩ ᱨᱮ ᱜᱷᱚᱴᱟᱣ ᱟᱠᱟᱱ ᱦᱟᱞᱮᱱᱟᱜ ᱱᱤᱨᱜᱷᱤᱱ ᱜᱷᱚᱴᱚᱱᱟ ᱤᱫᱤ ᱠᱟᱛᱮ ᱜᱟᱹᱦᱤᱨ ᱫᱩᱠ ᱮ ᱥᱚᱫᱚᱨ ᱟᱠᱟᱫᱼᱟ᱾ ᱯᱚᱱᱚᱛ ᱥᱚᱨᱠᱟᱨ ᱱᱚᱣᱟ ᱨᱮᱭᱟᱜ ᱡᱚᱛᱷᱟᱛ ᱥᱟᱹᱦᱤᱡ ᱠᱷᱚᱡᱽ ᱛᱚᱞᱟᱥᱟ ᱟᱨ ᱠᱟᱭᱫᱷᱤ ᱠᱚᱣᱟᱜ ᱠᱚᱲᱨᱟ ᱥᱟᱥᱮᱛ ᱮ ᱵᱮᱵᱚᱥᱛᱷᱟᱭᱟ ᱢᱮᱱᱛᱮ ᱦᱚᱸ ᱢᱟᱨᱟᱝ ᱢᱚᱱᱛᱨᱤ ᱫᱚ ᱟᱸᱥ ᱮ ᱥᱚᱫᱚᱨ ᱟᱠᱟᱫᱼᱟ᱾ ᱢᱟᱨᱟᱝ ᱢᱚᱱᱛᱨᱤ ᱫᱚ ᱱᱚᱣᱟ ᱤᱫᱤ ᱠᱟᱛᱮ ᱠᱮᱱᱫᱨᱚ ᱯᱟᱦᱴᱟ ᱠᱷᱚᱱ ᱡᱚᱛᱚᱢ ᱞᱮᱠᱟᱱ ᱜᱚᱲᱚ ᱥᱚᱯᱚᱦᱚᱫ ᱟᱥᱣᱟᱥ ᱦᱚᱸᱭ ᱮᱢ ᱟᱠᱟᱱᱟ᱾ ᱵᱤᱨᱵᱷᱩᱢ ᱡᱮᱞᱟ ᱨᱟᱢᱯᱩᱨᱦᱟᱴ ᱨᱮᱭᱟᱜ ᱵᱚᱜᱽᱴᱩᱭ ᱟᱛᱩ ᱨᱮ ᱛᱤᱨᱞᱟᱹ ᱥᱟᱶᱛᱮ ᱜᱤᱫᱽᱨᱟᱹ ᱢᱮᱥᱟ ᱤᱨᱟᱹᱞ ᱡᱚᱱᱟ ᱟᱛᱟᱨ ᱜᱚᱡ ᱜᱷᱚᱴᱚᱱᱟ ᱨᱮ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱦᱩᱠᱩᱢ ᱛᱮ ᱨᱟᱢᱯᱩᱨᱦᱟᱴ 1 ᱱᱚᱢᱵᱚᱨ ᱵᱞᱚᱠ ᱨᱮᱱ ᱛᱨᱤᱱᱢᱩᱞ ᱠᱚᱝᱜᱨᱮᱥ ᱥᱚᱵᱷᱟᱯᱚᱛᱤ ᱟᱱᱟᱨᱩᱞ ᱦᱳᱥᱮᱱ ᱯᱩᱞᱤᱥ ᱠᱚ ᱮᱨᱮᱥᱴ ᱟᱠᱟᱫᱮᱭᱟ᱾ ᱛᱮᱦᱮᱧ ᱵᱮᱜᱷᱚᱴᱚᱱ ᱴᱷᱟᱶ ᱥᱮᱱ ᱠᱟᱛᱮ ᱢᱩᱠᱷᱤᱭᱟᱹ ᱢᱚᱱᱛᱨᱤ ᱫᱚ ᱠᱷᱩᱛᱤ ᱟᱠᱟᱱ ᱜᱷᱟᱨᱚᱸᱡᱽ ᱨᱮᱱ ᱥᱚᱦᱮᱫ ᱠᱚ ᱥᱟᱶ ᱮ ᱧᱟᱯᱟᱢ ᱞᱮᱱᱟ᱾ ᱩᱱᱠᱩ ᱡᱷᱚᱛᱚᱢ ᱜᱮ ᱱᱚᱣᱟ ᱜᱷᱚᱴᱚᱱᱟ ᱨᱮ ᱟᱱᱟᱨᱩᱞ ᱦᱳᱥᱮᱱ ᱠᱚ ᱫᱩᱥᱤ ᱟᱠᱟᱫᱮᱭᱟ᱾ ᱢᱟᱱᱚᱛᱤᱭᱟᱹ ᱵᱮᱱᱟᱨᱡᱤ ᱫᱚ ᱠᱷᱩᱛᱤ ᱟᱠᱟᱱ ᱜᱷᱟᱨᱚᱸᱡᱽ ᱠᱚ ᱠᱟᱹᱣᱰᱤ ᱜᱚᱲᱚ ᱥᱚᱯᱚᱦᱚᱫ ᱥᱟᱶᱛᱮ ᱪᱟᱹᱠᱨᱤ ᱮᱢᱚᱜ ᱠᱟᱛᱷᱟ ᱦᱚᱸᱭ ᱢᱮᱱ ᱟᱠᱟᱫᱼᱟ᱾ ᱢᱩᱠᱷᱤᱭᱟᱹ ᱢᱚᱱᱛᱨᱤ ᱫᱚ ᱵᱚᱜᱽᱴᱩᱭ ᱟᱛᱩ ᱠᱷᱚᱱ ᱜᱷᱟᱹᱞ ᱟᱠᱟᱱ ᱧᱮᱧᱮᱞ ᱫᱤᱥᱟᱹ ᱨᱟᱢᱯᱩᱨ ᱦᱟᱴ ᱦᱟᱥᱯᱟᱛᱟᱞ ᱛᱮ ᱥᱮᱱ ᱞᱮᱱᱟ᱾ ᱩᱱᱤ ᱫᱚ ᱟᱹᱰᱤ ᱛᱮᱫ ᱞᱚᱦᱚᱡᱩᱨᱤ ᱟᱠᱟᱱ ᱱᱟᱡᱢᱟ ᱵᱤᱵᱤ 1 ᱞᱟᱠᱷ ᱟᱨ ᱮᱴᱟᱜ ᱠᱚᱫᱚ 50,000 ᱴᱟᱠᱟ ᱠᱟᱛᱮ ᱠᱟᱹᱣᱰᱤ ᱮᱢᱚᱜ ᱠᱟᱛᱷᱟᱭ ᱥᱚᱫᱚᱨ ᱟᱠᱟᱫᱼᱟ᱾ ᱩᱱᱠᱩ ᱥᱟᱱᱟᱢᱟᱜ ᱛᱤᱠᱤᱪᱷᱟᱹ ᱠᱷᱚᱨᱪᱟ ᱦᱚᱸ ᱯᱚᱱᱚᱛ ᱥᱚᱨᱠᱟᱨ ᱮ ᱜᱚᱜᱟ ᱢᱮᱱᱛᱮ ᱢᱟᱱᱚᱛᱤᱭᱟᱹ ᱵᱮᱱᱟᱨᱡᱤ ᱢᱮᱱ ᱛᱚᱨᱟ ᱠᱮᱫᱼᱟ᱾ ᱫᱤᱥᱚᱢ ᱨᱮ ᱠᱳᱨᱳᱱᱟ ᱩᱱᱩᱪᱟᱹᱨ ᱛᱮᱦᱮᱧ ᱟᱨᱦᱚᱸ ᱱᱟᱥᱮ ᱵᱟᱲᱦᱟᱣ ᱟᱠᱟᱱᱟ᱾ ᱯᱟᱨᱚᱢᱮᱱ 24 ᱴᱟᱲᱟᱝ ᱨᱮ ᱱᱟᱣᱟ ᱠᱟᱛᱮ 1938 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱦᱚᱞᱟ ᱱᱚᱣᱟ ᱞᱮᱠᱷᱟ ᱫᱚ 1778 ᱛᱟᱦᱮᱸ ᱠᱟᱱᱟ᱾ ᱩᱱ ᱚᱠᱛᱮ 2531 ᱡᱚᱱᱟ ᱠᱳᱨᱳᱱᱟ ᱨᱩᱜᱤ ᱠᱚ ᱵᱩᱜᱤ ᱟᱠᱟᱱᱟ᱾ ᱦᱚᱞᱟ 67 ᱡᱚᱱᱟ ᱠᱳᱨᱳᱱᱟ ᱨᱩᱜᱤ ᱠᱚ ᱦᱟᱱᱟ ᱯᱩᱨᱤ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱮᱱᱟᱝ ᱥᱮᱛᱟᱜᱟᱜ ᱨᱤᱯᱳᱨᱴ ᱨᱮ ᱱᱚᱣᱟ ᱵᱟᱰᱟᱭ ᱟᱠᱟᱱᱟ᱾ ᱱᱚᱣᱟ ᱯᱚᱱᱚᱛ ᱨᱮ ᱠᱳᱨᱳᱱᱟ ᱩᱱᱩᱪᱟᱹᱨ ᱱᱟᱥᱮ ᱠᱚᱢ ᱟᱠᱟᱱᱟ᱾ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 59 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱞᱟᱦᱟ ᱦᱤᱞᱚᱜ ᱱᱚᱣᱟ ᱞᱮᱠᱷᱟ ᱫᱚ 75 ᱛᱟᱦᱮᱸ ᱠᱟᱱᱟ᱾ ᱩᱱ ᱚᱠᱛᱮ 87 ᱡᱚᱱᱟ ᱠᱳᱨᱳᱱᱟ ᱨᱩᱜᱤ ᱠᱚ ᱱᱟᱯᱟᱭ ᱟᱠᱟᱱᱟ᱾ ᱛᱚᱵᱮ ᱢᱟᱦᱫᱮᱨ ᱦᱤᱞᱚᱜ ᱵᱟᱨ ᱡᱚᱱᱟ ᱠᱳᱨᱳᱱᱟ ᱨᱩᱜᱤ ᱜᱚᱡ ᱞᱮᱱ ᱨᱮᱦᱚᱸ ᱦᱚᱞᱟ ᱫᱚ ᱢᱤᱫ ᱡᱚᱱᱟ ᱦᱚᱸ ᱵᱟᱝ ᱠᱚ ᱜᱚᱡ ᱟᱠᱟᱱᱟ᱾ ᱯᱚᱱᱚᱛ ᱦᱚᱲᱢᱚ ᱥᱟᱶᱟᱨ ᱫᱚᱯᱛᱚᱨ ᱰᱚᱜᱚᱨ ᱨᱮ ᱱᱚᱣᱟ ᱵᱟᱰᱟᱭ ᱟᱠᱟᱱᱟ᱾ ᱱᱚᱛᱮ ᱦᱚᱞᱟ 2,86,000 ᱠᱷᱚᱱ ᱦᱚᱸ ᱵᱟᱹᱲᱛᱤ ᱵᱷᱮᱠᱥᱤᱱ ᱰᱳᱡᱽ ᱮᱢ ᱟᱠᱟᱣᱟᱫ ᱠᱚᱣᱟ᱾ ᱯᱚᱱᱚᱛ ᱨᱮ ᱱᱤᱛ ᱦᱟᱹᱵᱤᱡ ᱛᱮ 12 ᱠᱷᱚᱱ 14 ᱵᱚᱪᱷᱚᱨ ᱩᱢᱮᱨ ᱨᱮᱱ 1,88,000 ᱠᱷᱚᱱ ᱦᱚᱸ ᱵᱟᱹᱲᱛᱤ ᱴᱤᱠᱟᱹ ᱮᱢ ᱟᱠᱟᱣᱟᱫ ᱠᱚᱣᱟ ᱢᱮᱱᱛᱮ ᱯᱚᱱᱚᱛ ᱦᱚᱲᱢᱚ ᱥᱟᱶᱟᱨ ᱥᱤᱨᱟᱹ ᱰᱚᱠᱴᱚᱨ ᱚᱡᱚᱭ ᱪᱚᱠᱨᱚᱵᱚᱨᱛᱤ ᱢᱮᱱ ᱟᱠᱟᱫᱼᱟ᱾ ᱫᱤᱥᱚᱢ ᱨᱮ ᱠᱳᱵᱷᱤᱰ ᱴᱤᱠᱟᱹ ᱮᱢᱚᱜ ᱞᱮᱠᱷᱟ 182 ᱠᱟᱨᱳᱲ ᱮ ᱯᱟᱨᱚᱢ ᱟᱠᱟᱱᱟ᱾ ᱦᱚᱞᱟ 28 ᱞᱟᱠᱷ ᱠᱷᱚᱱ ᱦᱚᱸ ᱵᱟᱹᱲᱛᱤ ᱵᱷᱮᱠᱥᱤᱱ ᱰᱳᱡᱽ ᱮᱢ ᱟᱠᱟᱱᱟ᱾ ᱱᱤᱛ ᱦᱟᱹᱵᱤᱡ ᱛᱮ 12 ᱠᱷᱚᱱ 14 ᱵᱚᱪᱷᱚᱨ ᱩᱢᱮᱨ ᱨᱤᱱ ᱠᱚ ᱢᱩᱫᱽᱨᱮ 69 ᱞᱟᱠᱷ ᱠᱷᱚᱱ ᱦᱚᱸ ᱵᱟᱹᱲᱛᱤ ᱴᱤᱠᱟᱹ ᱨᱮᱭᱟᱜ ᱰᱳᱡᱽ ᱮᱢ ᱟᱠᱟᱣᱟᱫ ᱠᱚᱣᱟ᱾ ᱱᱚᱛᱮ ᱦᱚᱲᱢᱚ ᱥᱟᱶᱟᱨ ᱠᱟᱹᱢᱤᱭᱟᱹ ᱟᱨ ᱥᱟᱢᱟᱝ ᱨᱮᱱ ᱠᱳᱨᱳᱱᱟ ᱡᱳᱫᱷᱟ ᱠᱚ 2 ᱠᱟᱨᱳᱲ 21 ᱞᱟᱠᱷ ᱠᱷᱚᱱ ᱦᱚᱸ ᱵᱟᱹᱲᱛᱤ ᱵᱩᱥᱴᱟᱨ ᱰᱳᱡᱽ ᱮᱢ ᱟᱠᱟᱣᱟᱫ ᱠᱚᱣᱟ᱾ ᱛᱮᱦᱮᱧ ᱫᱚ ᱡᱮᱜᱮᱛ ᱴᱤᱵᱤ ᱥᱮ ᱡᱚᱠᱠᱷᱟ ᱟᱡᱟᱨ ᱢᱟᱦᱟ᱾ ᱱᱟᱱᱟ ᱦᱩᱱᱟᱹᱨ ᱥᱟᱯᱲᱟᱣ ᱟᱠᱷᱲᱟ ᱛᱟᱞᱟᱛᱮ ᱱᱚᱣᱟ ᱢᱟᱦᱟ ᱫᱚ ᱢᱟᱱᱟᱣ ᱠᱟᱱᱟ᱾ ᱠᱮᱱᱫᱨᱤᱭᱚ ᱦᱚᱲᱢᱚ ᱥᱟᱶᱟᱨ ᱫᱚᱯᱛᱚᱨ ᱢᱚᱱᱛᱨᱤ ᱢᱟᱱᱚᱛᱟᱱ ᱢᱚᱱᱥᱩᱠᱷ ᱢᱟᱱᱰᱚᱵᱷᱤᱭᱟ ᱛᱮᱦᱮᱧ ᱱᱚᱣᱟ ᱟᱡᱟᱨ ᱪᱟᱵᱟ ᱢᱮᱴᱟᱣ ᱫᱤᱥᱟᱹ ᱢᱤᱫᱴᱟᱝ ᱟᱠᱷᱲᱟᱭ ᱩᱰᱷᱟᱹᱣ ᱥᱟᱹᱜᱩᱱ ᱟᱠᱟᱫᱼᱟ᱾ ᱢᱟᱱᱚᱛᱟᱱ ᱢᱟᱱᱰᱚᱵᱷᱤᱭᱟ ᱢᱤᱫ ᱴᱩᱭᱤᱴ ᱵᱟᱨᱛᱮ ᱨᱮ ᱢᱮᱱ ᱟᱠᱟᱫᱼᱟ, ᱴᱤᱵᱤ ᱟᱡᱟᱨ ᱫᱚ ᱛᱤᱠᱤᱪᱷᱟᱹ ᱞᱮᱱᱠᱷᱟᱱ ᱜᱮ ᱱᱟᱯᱟᱭᱚᱜᱼᱟ᱾ ᱱᱚᱣᱟ ᱟᱡᱟᱨ ᱪᱟᱵᱟ ᱢᱮᱴᱟᱣ ᱠᱟᱛᱮ ᱱᱟᱣᱟ ᱵᱷᱟᱨᱚᱛ ᱛᱮᱭᱟᱨ ᱫᱤᱥᱟᱹ ᱩᱱᱤ ᱫᱚ ᱡᱷᱚᱛᱚᱢ ᱞᱟᱦᱟ ᱦᱤᱡᱩᱜ ᱮ ᱫᱩᱫᱮᱞᱟ ᱟᱫ ᱠᱚᱣᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ 2025 ᱥᱟᱞᱮ ᱵᱷᱤᱛᱨᱤ ᱨᱮ ᱱᱚᱣᱟ ᱫᱤᱥᱚᱢ ᱠᱷᱚᱱ ᱴᱤᱵᱤ ᱟᱡᱟᱨ ᱪᱟᱵᱟ ᱢᱮᱴᱟᱣ ᱫᱤᱥᱟᱹ ᱡᱷᱚᱛᱚᱢ ᱡᱩᱢᱤᱫ ᱛᱮ ᱠᱟᱹᱢᱤ ᱫᱩᱫᱮᱞᱟ ᱟᱫ ᱠᱚᱣᱟ᱾ ᱡᱮᱜᱮᱛ ᱴᱤᱵᱤ ᱟᱡᱟᱨ ᱢᱟᱦᱟ ᱞᱟᱥᱟᱲᱦᱮᱫ ᱛᱮ ᱢᱤᱫ ᱵᱟᱨᱛᱟ ᱨᱮ ᱢᱟᱱᱚᱛᱟᱱ ᱠᱳᱵᱤᱱᱫ ᱚᱱᱠᱟᱱ ᱢᱟᱱᱣᱟᱭ ᱥᱟᱨᱦᱟᱣ ᱟᱠᱟᱫ ᱠᱚᱣᱟ, ᱡᱟᱦᱟᱸᱭ ᱠᱚ ᱱᱚᱣᱟ ᱟᱡᱟᱨ ᱵᱤᱨᱩᱫᱷ ᱠᱚ ᱞᱟᱹᱲᱦᱟᱹᱭ ᱟᱠᱟᱫᱼᱟ, ᱥᱟᱶᱛᱮ ᱮᱴᱟᱜ ᱠᱚᱦᱚᱸ ᱦᱚᱨ ᱰᱟᱦᱟᱨ ᱠᱚ ᱩᱫᱩᱜ ᱟᱠᱚ ᱠᱟᱱᱟ᱾ ᱠᱷᱚᱵᱚᱨ ᱢᱩᱪᱟᱹᱫ ᱞᱟᱦᱟ ᱟᱸᱡᱚᱢᱤᱭᱟᱹ ᱠᱚᱴᱷᱮᱱ ᱟᱞᱮᱭᱟᱜ ᱟᱨᱫᱟᱥ, ᱠᱳᱵᱷᱤᱰ-19 ᱥᱮ ᱠᱳᱨᱳᱱᱟ ᱩᱱᱩᱪᱟᱹᱲ ᱮᱸᱰᱟᱣ ᱫᱤᱥᱟᱹ ᱱᱚᱣᱟ ᱠᱚ ᱯᱩᱱᱭᱟᱹ ᱱᱮᱭᱟᱢ ᱵᱤᱫᱷᱤ ᱢᱟᱱᱟᱣ ᱵᱟᱛᱟᱣ ᱦᱩᱭᱩᱜᱚᱜᱼᱟ᱾ ᱯᱩᱨᱟᱹ ᱰᱳᱡᱽ ᱴᱤᱠᱟᱹ ᱦᱟᱛᱟᱣ ᱞᱟᱹᱠᱛᱤ ᱠᱟᱱᱟ᱾ ᱴᱷᱤᱠ ᱥᱟᱺᱦᱤᱡ ᱟᱨ ᱱᱤᱦᱟᱹᱛ ᱜᱮ ᱢᱟᱥᱠ ᱦᱚᱨᱚᱜ ᱞᱟᱹᱠᱛᱤ ᱠᱟᱱᱟ᱾ ᱱᱤᱨᱟᱹᱭ ᱥᱟᱺᱜᱤᱧ ᱵᱩᱡᱟᱹᱭ ᱫᱚᱦᱚ ᱞᱟᱹᱠᱛᱤ ᱠᱟᱱᱟ᱾ ᱛᱤ ᱟᱨ ᱢᱚᱪᱟ ᱥᱟᱨᱟ ᱜᱷᱟᱹᱲᱤ ᱥᱟᱯᱷᱟ ᱥᱟᱹᱯᱷᱤ ᱫᱚᱦᱚᱭ ᱞᱟᱹᱠᱛᱤ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱤᱨᱤ᱾ ᱥᱟᱶᱦᱮᱫ ᱟᱠᱷᱲᱟ ᱠᱤᱸᱫᱽᱨᱤ ᱨᱮ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱹᱦᱱᱤ ᱥᱚᱱᱟ ᱦᱟᱲᱟᱢ᱾ ᱠᱟᱹᱦᱱᱤ ᱫᱚᱭ ᱞᱟᱹᱭ ᱮᱫᱟ ᱡᱚᱢᱟᱫᱟᱨ ᱠᱤᱥᱠᱩ᱾ ᱵᱷᱚᱨ ᱵᱟᱹᱥᱭᱟᱹᱢ ᱵᱮᱲᱟ ᱥᱚᱱᱟ ᱦᱟᱲᱟᱢ ᱯᱩᱠᱷᱨᱤ ᱯᱟᱲ ᱨᱮᱱᱟᱝ ᱠᱷᱟᱹᱨᱟᱹᱭ ᱨᱮ ᱜᱷᱟᱸᱡᱽᱞᱚᱝ ᱯᱟᱨᱠᱚᱢ ᱨᱮᱭ ᱜᱤᱛᱤᱡ ᱟᱠᱟᱱᱟ᱾ ᱩᱱ ᱫᱚ ᱯᱷᱟᱹᱜᱩᱱ ᱵᱚᱸᱜᱟ, ᱨᱮᱭᱟᱲ ᱩᱱᱦᱚᱸ ᱵᱷᱟᱜᱮ ᱞᱮᱠᱟ ᱫᱚ ᱟᱹᱣᱨᱤ ᱪᱟᱵᱟᱜᱼᱟ᱾ ᱦᱟᱱᱮ ᱡᱮ ᱮᱱᱟᱱ ᱨᱮ ᱜᱚᱲᱚᱢ ᱛᱮᱫ ᱠᱚᱲᱟ ᱯᱟᱲᱳᱭ ᱫᱟᱱᱟᱝ ᱨᱮ ᱯᱟᱨᱠᱚᱢ ᱵᱮᱞ ᱠᱟᱛᱮᱭ ᱡᱮᱰᱮᱨ ᱦᱚᱴᱚ ᱟᱠᱟᱫᱮ᱾ ᱩᱱ ᱠᱷᱚᱱ ᱜᱮ ᱩᱱᱤ ᱫᱚ ᱱᱚᱸᱰᱮᱭ ᱜᱤᱛᱤᱡ ᱟᱠᱟᱱᱟ᱾ ᱱᱮᱛᱟᱨ ᱥᱚᱱᱟ ᱟᱫᱚ ᱟᱡ ᱛᱮᱫᱚ ᱵᱟᱭ ᱛᱟᱲᱟᱢ ᱫᱟᱲᱮᱭᱟᱜᱼᱟ᱾ ᱵᱚᱭᱮᱥ ᱛᱚ ᱟᱨ ᱠᱚᱢ ᱫᱚ ᱵᱟᱝ ᱦᱩᱭ ᱟᱠᱟᱱ ᱛᱟᱭᱟ᱾ 90 ᱵᱚᱪᱷᱚᱨᱮ ᱞᱮᱵᱮᱫ ᱯᱟᱨᱚᱢ ᱠᱮᱫᱟ᱾ ᱤᱱᱟᱹᱛᱮ ᱱᱮᱛᱟᱨ ᱫᱚ ᱞᱟᱴᱷᱤ ᱥᱟᱵ ᱠᱟᱛᱮ ᱮᱱᱟᱭ ᱛᱟᱲᱟᱢ ᱫᱟᱲᱮᱭᱟᱜᱼᱟ᱾ ᱥᱚᱱᱟ ᱦᱟᱲᱟᱢ ᱨᱮᱱ ᱜᱚᱲᱚᱢ ᱛᱮᱫ ᱠᱚᱲᱟ ᱠᱩᱱᱤ ᱠᱷᱟᱹᱨᱟᱹᱭ ᱨᱮᱭ ᱠᱷᱮᱞ ᱡᱚᱝ ᱠᱟᱱ ᱛᱟᱦᱮᱸᱫ᱾ ᱟᱪᱠᱟ ᱜᱮ ᱦᱟᱲᱟᱢᱮ ᱧᱮᱞᱮᱭᱟ, ᱪᱤᱠᱟᱹᱜ ᱠᱟᱱ ᱪᱚᱭ᱾ ᱵᱚᱦᱚᱜ ᱮ ᱜᱩᱨᱞᱟᱹᱣ ᱮᱫᱟ, ᱛᱤ ᱡᱟᱸᱜᱟᱭ ᱦᱩᱛᱢᱟᱹᱭ ᱮᱫᱟ, ᱡᱟᱸᱜᱟᱭ ᱯᱷᱟᱸᱫᱟᱭ ᱮᱫᱟ, ᱰᱟᱴᱟᱭ ᱨᱟᱴᱨᱟᱴᱟᱣ ᱮᱫᱟ ᱟᱨ ᱢᱚᱴᱟ ᱢᱚᱴᱟᱭ ᱥᱟᱦᱮᱫ ᱮᱫᱟ᱾ ᱧᱮᱞ ᱠᱟᱛᱮ ᱜᱮ ᱠᱩᱱᱤ ᱫᱚ ᱫᱚᱢᱮᱭ ᱵᱚᱛᱚᱨ ᱮᱱᱟ᱾ ᱵᱩᱡᱽ ᱠᱮᱫᱟᱭ ᱦᱟᱲᱟᱢᱮ ᱜᱩᱡᱩᱜ ᱠᱟᱱᱟ᱾ ᱤᱱᱟᱹᱛᱮ ᱫᱟᱹᱲ ᱥᱮᱱ ᱠᱟᱛᱮ ᱟᱭᱳᱭ ᱞᱟᱹᱭ ᱟᱫᱮᱭᱟ ᱦᱟᱲᱟᱢ ᱜᱩᱡᱩᱜ ᱨᱮᱱᱟᱜ ᱠᱟᱛᱷᱟ᱾ ᱟᱸᱡᱚᱢ ᱠᱟᱛᱮ ᱜᱮ ᱠᱤᱢᱤᱱ ᱛᱮᱫ ᱯᱟᱱᱚ ᱦᱚᱸ ᱢᱤᱫ ᱞᱚᱴᱟ ᱫᱟᱜ ᱦᱟᱛᱣᱟ ᱛᱚᱨᱟ ᱠᱟᱛᱮᱭ ᱫᱟᱹᱲ ᱦᱮᱡ ᱮᱱᱟ᱾ ᱧᱮᱞᱮᱭᱟᱭ ᱦᱚᱧᱦᱟᱨ ᱦᱟᱲᱟᱢᱮ ᱡᱟᱹᱯᱤᱫ ᱟᱠᱟᱫᱟ, ᱠᱩᱠᱢᱩ ᱠᱟᱱᱟᱭ᱾ ᱯᱟᱸᱡᱽᱨᱟ ᱠᱚᱦᱚᱸ ᱜᱚᱴᱟ ᱜᱚᱴᱟ ᱧᱮᱞ ᱵᱷᱤᱱᱟᱹᱜ ᱠᱟᱱᱟ᱾ ᱦᱚᱧᱦᱟᱨ ᱵᱟ ᱵᱟᱧᱪᱟᱣ ᱜᱮᱭᱟ ᱧᱮᱞ ᱠᱟᱛᱮ ᱯᱟᱱᱢᱩᱱᱤᱭ ᱥᱟᱦᱮᱫ ᱠᱮᱫᱟ᱾ ᱥᱚᱱᱟ ᱦᱟᱲᱟᱢ ᱱᱮᱛᱟᱨ ᱟᱫᱚ ᱮᱠᱟᱞ ᱜᱮ ᱵᱟᱝ ᱮ ᱡᱟᱹᱯᱤᱫ ᱫᱟᱲᱮᱭᱟᱜᱼᱟ᱾ ᱠᱷᱟᱹᱞᱤ ᱥᱚᱝᱥᱟᱨ ᱨᱮᱱᱟᱜ ᱠᱟᱛᱷᱟ ᱠᱚᱜᱮ ᱪᱮᱫ ᱠᱚᱪᱚᱭ ᱵᱷᱟᱹᱵᱤᱛᱚᱜᱼᱟ᱾ ᱧᱤᱫᱟᱹ ᱡᱟᱦᱟᱸ ᱛᱤᱱ ᱩᱰᱟᱹᱝ ᱦᱩᱲᱩ ᱦᱩᱲᱩᱭ ᱡᱟᱹᱯᱤᱫ ᱜᱚᱫ ᱨᱮᱦᱚᱸ ᱠᱩᱠᱢᱩ ᱛᱮ ᱟᱡ ᱨᱮᱱ ᱟᱭᱳ ᱵᱟᱵᱟ ᱜᱮᱭ ᱧᱟᱢ ᱜᱚᱫ ᱠᱤᱱᱟ᱾ ᱟᱭᱳᱭ ᱢᱮᱱᱟ, "ᱦᱮᱸᱫᱟ ᱵᱮᱴᱟ, ᱩᱱᱟᱹᱜ ᱜᱮᱢ ᱨᱟᱹᱜᱤᱭᱟᱫ ᱞᱤᱧᱟᱹ, ᱩᱱᱟᱹᱜ ᱜᱮᱢ ᱩᱥᱟᱹᱫ ᱮᱱᱟ, ᱫᱤᱥᱚᱢ ᱫᱚ ᱵᱟᱢ ᱨᱩᱣᱟᱹᱲ ᱦᱮᱡ ᱞᱮᱱ ᱜᱮᱭᱟ? ᱟᱹᱞᱤᱧ ᱡᱮ ᱟᱢ ᱩᱭᱦᱟᱹᱨ ᱩᱭᱦᱟᱹᱨ ᱛᱮᱞᱤᱧ ᱨᱟᱸᱡᱟᱣ ᱪᱟᱵᱟᱭᱮᱱᱟ ᱵᱟᱵᱟ᱾ ᱫᱟᱜ ᱫᱟᱠᱟ ᱞᱤᱧ ᱵᱟᱹᱜᱤ ᱪᱟᱵᱟ ᱟᱠᱟᱫᱟ, ᱜᱩᱡᱩᱜ ᱞᱤᱧ ᱫᱩᱲᱩᱵ ᱟᱠᱟᱱᱟ᱾ ᱟᱢ ᱠᱤ ᱵᱟᱢ ᱧᱮᱞ ᱞᱤᱧᱟ ᱵᱮᱴᱟ?" ᱭᱩᱣᱟᱜ ᱠᱟᱛᱷᱟ ᱟᱹᱣᱨᱤ ᱢᱩᱪᱟᱹᱫᱚᱜ ᱛᱮᱜᱮ ᱵᱟᱵᱟᱭ ᱢᱮᱱᱟ, "ᱟᱞᱚᱢ ᱨᱟᱹᱜᱤᱭᱟᱹᱞᱤᱧᱟ ᱵᱮᱴᱟ, ᱟᱞᱚᱢ ᱩᱥᱟᱹᱫᱚᱜᱼᱟ, ᱫᱮᱞᱟ ᱨᱩᱣᱟᱹᱲ ᱦᱤᱡᱩᱜ ᱢᱮ᱾ ᱟᱢᱨᱮᱱ ᱵᱚᱭᱦᱟ ᱢᱤᱥᱨᱟ ᱡᱷᱚᱛᱚ ᱜᱮ ᱢᱮᱱᱟᱜ ᱠᱚᱣᱟ, ᱟᱢᱟᱜ ᱵᱷᱟᱜᱽ ᱨᱮᱱᱟᱝ ᱦᱟᱥᱟ ᱵᱤᱥᱚᱭ ᱡᱷᱚᱛᱚ ᱜᱮ ᱢᱮᱱᱟᱜᱼᱟ, ᱦᱮᱡ ᱠᱟᱛᱮ ᱫᱮᱞᱟ ᱦᱟᱛᱟᱣ ᱛᱟᱢ᱾" ᱱᱚᱜᱼᱚᱭ ᱱᱚᱝᱠᱟ ᱡᱟᱹᱯᱤᱫ ᱟᱠᱟᱫ ᱥᱮ ᱠᱩᱠᱢᱩᱭᱟᱭ᱾ ᱛᱮᱦᱮᱧ ᱦᱚᱸ ᱡᱮᱰᱮᱨ ᱵᱷᱤᱡᱟᱹᱣ ᱟᱫᱮ ᱠᱷᱟᱱᱮ ᱡᱟᱹᱯᱤᱫ ᱞᱮᱫᱟ ᱟᱨ ᱠᱩᱠᱢᱩ ᱛᱮ ᱟᱭᱳ ᱵᱟᱵᱟᱭ ᱧᱟᱢ ᱞᱮᱫ ᱠᱤᱱ ᱛᱮ ᱡᱟᱹᱯᱤᱫ ᱨᱮ ᱚᱱᱮ ᱚᱱᱠᱟ ᱫᱚᱭ ᱞᱟᱲᱟᱣᱚᱜ ᱠᱟᱱ ᱛᱟᱦᱮᱸᱫ᱾ ᱟᱹᱰᱤ ᱠᱷᱚᱱ ᱡᱟᱹᱞᱤᱭᱟᱹ ᱠᱚ ᱯᱩᱠᱷᱨᱤ ᱨᱮ ᱡᱟᱞ ᱠᱚ ᱚᱨᱮᱫ ᱛᱟᱦᱮᱸᱫ᱾ ᱩᱱᱠᱩᱣᱟᱜ ᱦᱟᱹᱠᱩ ᱥᱟᱵ ᱪᱟᱵᱟ ᱦᱩᱭ ᱞᱮᱱ ᱠᱷᱟᱱ ᱵᱟᱨᱭᱟ ᱡᱟᱹᱞᱤᱭᱟᱹ ᱫᱚ ᱡᱟᱞ ᱜᱚᱜ ᱟᱹᱜᱩ ᱠᱟᱛᱮ ᱫᱷᱚᱯᱟᱥ ᱢᱮᱱᱛᱮ ᱩᱞ ᱵᱩᱴᱟᱹ ᱨᱮᱠᱤᱱ ᱜᱤᱰᱤ ᱜᱚᱫ ᱠᱮᱫᱟ᱾ ᱜᱳᱯᱟᱞ ᱡᱟᱹᱞᱤᱭᱟᱹ ᱦᱟᱹᱠᱩ ᱥᱟᱵ ᱮ ᱦᱮᱡ ᱞᱮᱱ ᱠᱷᱟᱱ ᱜᱮ ᱥᱚᱱᱟ ᱦᱟᱲᱟᱢ ᱞᱟᱹᱜᱤᱫ ᱦᱟᱹᱠᱩ ᱫᱚᱭ ᱫᱚᱦᱚ ᱦᱚᱴᱚ ᱠᱟᱠᱚ ᱜᱮ᱾ ᱴᱟᱴᱠᱟ ᱦᱟᱹᱠᱩ ᱧᱮᱞ ᱠᱟᱛᱮ ᱥᱚᱱᱟ ᱦᱟᱲᱟᱢ ᱯᱷᱚᱜᱽᱞᱟ ᱢᱚᱪᱟ ᱨᱮ ᱢᱩᱞᱩᱡ ᱢᱩᱞᱩᱡ ᱞᱟᱸᱫᱟ ᱠᱟᱛᱮᱭ ᱫᱩᱲᱩᱵ ᱮᱱᱟ᱾ ᱠᱩᱱᱤᱭ ᱦᱚᱦᱚ ᱟᱫᱮᱭᱟ, "ᱮᱭ ᱠᱩᱱᱤ, ᱱᱩᱠᱩ ᱦᱟᱹᱠᱩᱭᱟ ᱤᱫᱤ ᱠᱚᱢ ᱥᱮ᱾" ᱡᱟᱹᱞᱤᱭᱟᱹ ᱠᱚ ᱪᱟᱞᱟᱣᱮᱱ ᱠᱷᱟᱱ ᱥᱚᱱᱟ ᱟᱨᱦᱚᱸᱭ ᱮᱠᱞᱟᱭᱮᱱᱟ᱾ ᱵᱟᱹᱭ ᱵᱟᱹᱭᱛᱮ ᱜᱷᱟᱡᱽᱞᱚᱝ ᱯᱟᱨᱠᱚᱢ ᱨᱮ ᱜᱤᱛᱤᱡ ᱨᱩᱣᱟᱹᱲ ᱮᱱᱟ᱾ ᱟᱨ ᱥᱟᱶ ᱥᱟᱶᱛᱮ ᱟᱹᱰᱤ ᱞᱮᱠᱟᱱᱟᱜ ᱩᱭᱦᱟᱹᱨ ᱵᱷᱟᱵᱽᱱᱟ, ᱢᱟᱨᱮ ᱫᱤᱱ ᱨᱮᱱᱟᱝ ᱠᱟᱛᱷᱟ ᱠᱚ ᱢᱚᱱᱮᱨᱮ ᱜᱩᱨᱞᱟᱹᱣ ᱟᱹᱪᱩᱨ ᱠᱟᱱ ᱛᱟᱭᱟ᱾ ᱦᱟᱱᱮ ᱯᱟᱹᱦᱤᱞ ᱜᱤᱫᱽᱨᱟᱹ ᱵᱤᱫᱟᱹᱞ ᱨᱮᱱᱟᱝ ᱠᱟᱛᱷᱟ, ᱱᱟᱹᱭ ᱫᱷᱟᱨᱮ ᱜᱟᱰᱟ ᱫᱷᱟᱨᱮ ᱠᱤᱥᱟᱹᱬ ᱨᱮᱱ ᱜᱟᱹᱭ ᱜᱩᱯᱤ ᱠᱟᱰᱟ ᱜᱩᱯᱤ ᱨᱮᱱᱟᱝ ᱠᱟᱛᱷᱟ, ᱵᱟᱹᱫᱽ ᱨᱮ ᱵᱟᱹᱭᱦᱟᱹᱲ ᱨᱮ ᱯᱟᱴᱟ ᱚᱰᱟᱣ ᱠᱟᱛᱮ ᱦᱟᱹᱠᱩ ᱥᱟᱵ ᱨᱮᱱᱟᱝ ᱠᱟᱛᱷᱟ, ᱫᱟᱨᱮ ᱨᱮ ᱫᱮᱡ ᱠᱟᱛᱮ ᱠᱚᱸᱜ ᱦᱚᱯᱚᱱ ᱵᱚᱱᱟ ᱦᱚᱯᱚᱱ ᱛᱤᱭᱳᱜ ᱨᱮᱱᱟᱝ ᱠᱟᱛᱷᱟ, ᱟᱡ ᱡᱩᱴᱤ ᱥᱩᱢᱤ, ᱥᱩᱜᱤ, ᱥᱟᱞᱜᱤ ᱮᱢᱟᱱ ᱠᱚ ᱥᱟᱶ ᱠᱩᱞᱦᱤ ᱫᱷᱩᱲᱤ ᱨᱮ ᱚᱲᱟᱜ ᱫᱩᱣᱟᱹᱨ ᱨᱮ ᱫᱟᱠᱟ ᱩᱛᱩ ᱨᱮᱱᱟᱝ ᱠᱟᱛᱷᱟ, ᱦᱟᱨᱟ ᱠᱚᱲᱟ ᱠᱟᱛᱮ ᱜᱟᱛᱮ ᱥᱟᱶᱛᱮ ᱦᱟᱴ ᱯᱚᱨᱚᱵᱽ ᱧᱤᱫᱟᱹ ᱡᱟᱜᱽᱨᱚᱱ ᱫᱟᱬᱟ ᱨᱮᱱᱟᱝ ᱠᱟᱛᱷᱟ ᱠᱚ ᱩᱭᱦᱟᱹᱨ ᱦᱮᱡ ᱟᱫᱮᱭᱟ᱾ ᱫᱟᱬᱟᱱ ᱫᱟᱬᱟᱱ ᱛᱮᱜᱮ ᱥᱳᱢᱵᱟᱨᱤ ᱥᱟᱶ ᱨᱚᱲ ᱞᱟᱸᱫᱟ, ᱢᱚᱱᱮ ᱢᱮᱞ, ᱫᱩᱞᱟᱹᱲ, ᱮᱯᱮᱢ ᱪᱟᱯᱟᱞ ᱟᱨ ᱵᱟᱯᱞᱟ᱾ ᱟᱭᱳ ᱵᱟᱵᱟ ᱫᱚ ᱱᱚᱣᱟ ᱜᱮ ᱵᱟᱹᱠᱤᱱ ᱠᱩᱥᱤᱭᱟᱫᱟ᱾ ᱵᱟᱨᱚᱱ ᱠᱮᱫᱮᱭᱟ ᱠᱤᱱ᱾ ᱪᱩᱨᱢᱟᱨ ᱵᱟᱯᱞᱟᱭ ᱨᱮᱱᱟᱜ ᱠᱤᱱ ᱛᱳᱲᱡᱳᱲ ᱠᱮᱫᱟ᱾ ᱢᱮᱱᱠᱷᱟᱱ ᱟᱡ ᱫᱚ ᱵᱟᱭ ᱨᱮᱵᱮᱱ ᱞᱮᱱᱟ᱾ ᱢᱤᱫ ᱫᱤᱱ ᱫᱚ ᱥᱳᱢᱵᱟᱨᱤ ᱜᱮᱭ ᱵᱟᱯᱞᱟ ᱠᱮᱫᱮᱭᱟ᱾ ᱢᱮᱱᱠᱷᱟᱱ ᱟᱡ ᱨᱮᱱ ᱟᱭᱳ ᱵᱟᱵᱟ ᱫᱚ ᱚᱱᱟ ᱵᱟᱯᱞᱟ ᱫᱚ ᱵᱟᱝ ᱠᱤᱱ ᱵᱟᱛᱟᱣ ᱞᱮᱫ ᱜᱮᱭᱟ᱾ ᱥᱳᱢᱵᱟᱨᱤ ᱠᱤᱱ ᱞᱟᱜᱟ ᱛᱩᱫ ᱠᱮᱫᱮᱭᱟ᱾ ᱟᱨ ᱩᱱ ᱠᱷᱚᱱ ᱜᱮ ᱟᱭᱳ ᱵᱟᱵᱟ ᱦᱚᱯᱚᱱ ᱛᱟᱞᱟᱨᱮ ᱧᱟᱞᱟᱜ ᱥᱟᱺᱜᱤᱧ ᱫᱚ ᱥᱤᱨᱡᱟᱹᱣ᱾ ᱥᱳᱢᱵᱟᱨᱤ ᱵᱤᱪᱷᱳᱠ ᱡᱟᱞᱟᱛᱮ ᱚᱲᱟᱜ ᱠᱷᱚᱱᱮ ᱩᱰᱩᱠ ᱪᱟᱞᱟᱣ ᱮᱱᱟ᱾ ᱤᱱᱟᱹ ᱛᱟᱭᱱᱚᱢ ᱢᱤᱫ ᱫᱤᱱ ᱫᱚ ᱥᱳᱱᱟ ᱦᱚᱸ ᱚᱲᱟᱜ ᱠᱷᱚᱱᱮ ᱩᱰᱩᱠ ᱪᱟᱞᱟᱣ ᱮᱱᱟ᱾ ᱛᱟᱭᱱᱚᱢ ᱛᱮ ᱥᱳᱢᱵᱟᱨᱤ ᱟᱨ ᱥᱳᱱᱟ ᱟᱨᱦᱚᱸ ᱠᱤᱱ ᱧᱟᱯᱟᱢ ᱮᱱᱟ᱾ ᱮᱱᱠᱷᱟᱱ ᱟᱸᱜᱤᱨ ᱮᱱᱟ ᱠᱤᱱ ᱱᱟᱢᱟᱞ ᱫᱤᱥᱚᱢ ᱦᱩᱜᱽᱞᱤ ᱛᱮ᱾ ᱟᱨᱦᱚᱸ ᱟᱹᱠᱤᱱ ᱜᱮ ᱡᱩᱨᱤ ᱡᱚᱛᱟ ᱡᱚᱲ ᱯᱟᱣᱨᱟ ᱞᱮᱠᱟ ᱵᱟᱜ ᱵᱟᱠᱚ᱾ ᱟᱸᱜᱤᱨ ᱦᱮᱡ ᱠᱟᱛᱮ ᱦᱟᱛᱚᱢ ᱠᱩᱢᱟᱹᱝ ᱴᱷᱮᱱ ᱠᱤᱱ ᱨᱟᱠᱟᱵ ᱞᱮᱱᱟ᱾ ᱥᱳᱢᱵᱟᱨᱤ ᱨᱮᱱ ᱦᱟᱛᱚᱢ ᱠᱩᱢᱟᱹᱝ ᱛᱟᱹᱠᱤᱱ ᱦᱚᱸ ᱟᱹᱰᱤ ᱞᱟᱦᱟᱨᱮ ᱱᱟᱢᱟᱞ ᱫᱤᱥᱚᱢ ᱱᱚᱣᱟ ᱦᱩᱜᱽᱞᱤ ᱡᱮᱞᱟ ᱨᱮᱠᱤᱱ ᱟᱬᱜᱚ ᱦᱮᱡ ᱟᱠᱟᱱᱟ᱾ ᱮ ᱜᱚᱲᱚᱢ ᱵᱟ, ᱡᱟᱹᱯᱤᱫ ᱠᱮᱫᱟᱢ ᱥᱮ ᱪᱮᱛᱟ? ᱫᱮ ᱵᱮᱨᱮᱫ ᱢᱮ, ᱫᱟᱠᱟᱧ ᱟᱹᱜᱩ ᱟᱠᱟᱫᱟ᱾ ᱡᱟᱹᱯᱤᱫ ᱫᱚ ᱥᱳᱱᱟ ᱵᱟᱭ ᱡᱟᱹᱯᱤᱫ ᱞᱮᱫ ᱛᱟᱦᱮᱸᱫ᱾ ᱢᱮᱫ ᱠᱤᱱ ᱞᱟᱴᱷᱟ ᱠᱟᱛᱮᱭ ᱛᱷᱤᱨ ᱞᱮᱱᱟ᱾ ᱩᱭᱦᱟᱹᱨ ᱥᱩᱛᱟᱹᱢ ᱥᱟᱵ ᱠᱟᱛᱮ ᱯᱟᱹᱦᱤᱞ ᱵᱤᱫᱟᱹᱞᱮ ᱨᱩᱣᱟᱹᱲ ᱥᱮᱱ ᱞᱮᱱᱟ᱾ ᱢᱮᱱᱠᱷᱟᱱ ᱦᱚᱦᱚ ᱟᱸᱡᱚᱢ ᱠᱟᱛᱮ ᱩᱭᱦᱟᱹᱨ ᱥᱩᱛᱟᱹᱢ ᱟᱪᱠᱟ ᱜᱮ ᱛᱚᱯᱟᱜ ᱮᱱ ᱛᱟᱭᱟ, ᱡᱷᱤᱝ ᱡᱷᱟᱣ ᱮᱱ ᱛᱟᱭᱟ᱾ ᱢᱮᱫ ᱠᱤᱱ ᱵᱮᱸᱜᱮᱫ ᱛᱮᱜᱮ ᱧᱮᱞᱮᱭᱟᱭ ᱥᱨᱟᱵᱚᱱᱤᱭᱟᱜ ᱥᱮᱯᱮᱧ ᱨᱮ ᱛᱷᱟᱹᱨᱤ ᱫᱟᱠᱟ, ᱢᱤᱫ ᱛᱤᱨᱮ ᱞᱚᱴᱟ ᱫᱟᱜ ᱥᱟᱵ ᱠᱟᱛᱮ ᱛᱤᱸᱜᱩ ᱟᱠᱟᱱᱟ᱾ ᱥᱳᱱᱟᱭ ᱢᱮᱱ ᱠᱮᱫᱟ, "ᱨᱮᱭᱟᱲ ᱠᱟᱸᱰᱟ, ᱠᱟᱹᱢᱤ ᱛᱮᱦᱮᱧ ᱫᱚ ᱵᱟᱢ ᱥᱮᱱ ᱞᱮᱱ ᱫᱚ?" ᱥᱨᱟᱵᱚᱱᱤᱭ ᱢᱮᱱ ᱠᱮᱫᱟ, "ᱥᱴᱮᱥᱚᱱ ᱠᱷᱚᱱᱤᱧ ᱨᱩᱣᱟᱹᱲ ᱦᱮᱡ ᱮᱱᱟ ᱜᱚᱢᱵᱟ᱾ ᱞᱟᱭᱤᱱ ᱨᱮ ᱪᱮᱫ ᱪᱚᱝ ᱢᱤᱫᱴᱟᱝ ᱡᱷᱟᱢᱮᱞᱟ ᱦᱩᱭ ᱟᱠᱟᱱᱟ, ᱜᱟᱹᱰᱤ ᱠᱚ ᱵᱟᱝ ᱪᱟᱞᱟᱜ ᱠᱟᱱᱟ᱾ ᱢᱟ ᱵᱮᱨᱮᱫ ᱢᱮ, ᱟᱹᱵᱩᱠᱚᱜ ᱢᱮ, ᱫᱟᱠᱟᱧ ᱟᱹᱜᱩ ᱟᱠᱟᱫᱟ, ᱡᱚᱢ ᱢᱮ᱾" ᱱᱩᱭ ᱜᱚᱲᱚᱢ ᱛᱮᱫ ᱠᱩᱲᱤ ᱥᱨᱟᱵᱚᱱᱤ ᱜᱮ ᱥᱳᱱᱟ ᱦᱟᱲᱟᱢ ᱫᱚ ᱟᱹᱰᱤ ᱟᱫᱚᱨ ᱠᱟᱛᱮ ᱨᱮᱭᱟᱲ ᱠᱟᱸᱰᱟᱭ ᱧᱩᱛᱩᱢ ᱟᱠᱟᱫᱮᱭᱟ᱾ ᱨᱮᱭᱟᱲ ᱠᱟᱸᱰᱟ ᱥᱨᱟᱵᱚᱱᱤ ᱫᱚ ᱨᱮᱞ ᱚᱯᱷᱤᱥ ᱨᱮᱭ ᱠᱟᱹᱢᱤᱭᱟ᱾ ᱠᱳᱞᱠᱟᱛᱟ ᱨᱮ ᱛᱟᱭ ᱚᱯᱷᱤᱥ᱾ ᱥᱚᱱᱟ ᱦᱟᱲᱟᱢ ᱵᱮᱨᱮᱫ ᱠᱟᱛᱮ ᱫᱟᱠᱟ ᱡᱚᱢᱮ ᱫᱷᱩᱨᱟᱹᱣ᱾ ᱥᱟᱢᱟᱝ ᱨᱮ ᱫᱩᱲᱩᱵ ᱮᱱᱟᱭ ᱥᱨᱟᱵᱚᱱᱤ᱾ ᱚᱱᱠᱟᱱ ᱡᱚᱠᱷᱮᱡ ᱜᱮ ᱥᱩᱨ ᱥᱩᱨ ᱛᱮ ᱯᱟᱨᱚᱢᱚᱜ ᱠᱟᱱ ᱛᱟᱦᱮᱸᱫ ᱢᱟᱨᱟᱝ ᱦᱚᱯᱚᱱ᱾ ᱧᱮᱞ ᱠᱟᱛᱮ ᱟᱪᱠᱟ ᱜᱮᱭ ᱨᱩᱦᱮᱫ ᱜᱚᱫ ᱠᱮᱫᱟ᱾ ᱟᱨᱦᱚᱸ ᱩᱱᱤ ᱦᱟᱲᱟᱢ ᱡᱚᱢᱟᱜ ᱮᱢ ᱮᱢ ᱠᱟᱣᱫᱮᱭᱟ? ᱡᱚᱢᱟᱜ ᱜᱮ ᱮᱸᱜᱟᱛ ᱩᱱᱤ ᱫᱚ ᱟᱞᱚᱯᱮ ᱮᱢᱟᱭᱟ᱾ ᱢᱟᱨᱟᱝ ᱦᱚᱯᱚᱱ ᱨᱟᱹᱜᱤ ᱛᱮ ᱨᱳᱦᱮᱫ ᱨᱳᱦᱮᱫ ᱛᱮ ᱯᱟᱨᱚᱢ ᱪᱟᱞᱟᱣ ᱮᱱᱟ᱾ ᱨᱳᱦᱮᱫ ᱟᱸᱡᱚᱢ ᱠᱟᱛᱮ ᱥᱚᱱᱟ ᱦᱟᱲᱟᱢᱟᱜ ᱞᱟᱯᱮᱫ ᱫᱟᱠᱟ ᱠᱚᱯᱮᱫ ᱨᱮᱜᱮ ᱛᱟᱦᱮᱸᱭᱮᱱᱟ᱾ ᱢᱚᱱᱮ ᱦᱩᱭᱮᱱ ᱛᱟᱭᱟ ᱡᱷᱚᱛᱚ ᱫᱟᱠᱟ ᱜᱮ ᱢᱤᱫ ᱰᱚᱸᱰᱮᱠ ᱛᱮ ᱦᱟᱲᱦᱟᱫ ᱪᱟᱵᱟᱭᱮᱱᱟ᱾ ᱟᱨ ᱤᱱᱟᱹ ᱛᱮᱜᱮ ᱪᱟᱯᱚ ᱨᱮᱱᱟᱜ ᱫᱟᱠᱟ ᱠᱚᱦᱚᱸ ᱪᱟᱯᱚ ᱨᱮᱜᱮ ᱛᱟᱦᱮᱸᱭᱮᱱᱟ᱾ ᱨᱮᱭᱟᱲ ᱠᱟᱸᱰᱟᱭ ᱢᱮᱱ ᱠᱮᱫᱟ, "ᱵᱟᱵᱟ ᱫᱚᱭ ᱚᱱᱠᱟᱱ ᱜᱮᱭᱟ ᱜᱚᱲᱚᱢ ᱵᱟ, ᱟᱢ ᱫᱚ ᱡᱚᱢ ᱢᱮ ᱢᱟ᱾" ᱢᱟᱨᱟᱝ ᱦᱚᱯᱚᱱᱟᱜ ᱱᱚᱝᱠᱟ ᱨᱳᱦᱮᱫ ᱛᱮᱦᱮᱧ ᱱᱟᱣᱟ ᱫᱚ ᱵᱟᱝ ᱠᱟᱱᱟ᱾ ᱡᱟᱭ ᱞᱟᱸᱜᱟ ᱟᱠᱟᱱ, ᱵᱚᱨᱟᱵᱚᱨ ᱜᱮ ᱱᱚᱝᱠᱟ ᱨᱳᱦᱮᱫ ᱫᱚ ᱥᱟᱦᱟᱣ ᱦᱩᱭ ᱟᱠᱟᱱ ᱛᱟᱭᱟ᱾ ᱢᱟᱨᱟᱝ ᱦᱚᱯᱚᱱ ᱪᱮᱫᱟᱜ ᱮ ᱨᱳᱦᱮᱫ ᱮᱫᱟ, ᱚᱱᱟ ᱨᱮᱱᱟᱜ ᱦᱚᱸ ᱢᱤᱫᱴᱟᱝ ᱱᱟᱜᱟᱢ ᱢᱮᱱᱟᱜᱼᱟ᱾ ᱚᱱᱟ ᱫᱚ ᱱᱚᱜᱼᱚᱭ ᱱᱚᱝᱠᱟ᱾ ᱟᱸᱜᱤᱨ ᱠᱟᱛᱮ ᱯᱟᱹᱦᱤᱞ ᱥᱚᱱᱟ ᱦᱟᱲᱟᱢ ᱛᱟᱹᱠᱤᱱ ᱦᱟᱛᱚᱢ ᱠᱩᱢᱟᱹᱝ ᱴᱷᱮᱱ ᱠᱤᱱ ᱛᱟᱦᱮᱸᱭᱮᱱᱟ᱾ ᱛᱟᱭᱱᱚᱢ ᱛᱮ ᱠᱤᱥᱟᱹᱬ ᱥᱟᱶ ᱜᱟᱞᱢᱟᱨᱟᱣ ᱠᱟᱛᱮ ᱠᱤᱥᱟᱹᱬᱟᱜ ᱯᱩᱠᱷᱨᱤ ᱞᱟᱴᱟ ᱢᱟᱜ ᱯᱷᱟᱨᱪᱟ ᱠᱟᱛᱮ ᱚᱸᱰᱮ ᱜᱮ ᱚᱲᱟᱜ ᱫᱩᱣᱟᱹᱨ ᱠᱤᱱ ᱵᱮᱱᱟᱣ ᱠᱮᱫᱟ᱾ ᱛᱮᱭᱟᱨ ᱨᱟᱠᱟᱵ ᱠᱮᱫᱟ ᱠᱤᱱ ᱦᱩᱰᱤᱧ ᱥᱚᱝᱥᱟᱨ᱾ ᱚᱱᱟ ᱥᱚᱝᱥᱟᱨ ᱰᱟᱹᱨ ᱯᱟᱞᱟ ᱯᱟᱥᱱᱟᱣ ᱠᱟᱛᱮ ᱢᱟᱨᱟᱝ ᱮᱱᱟ᱾ ᱯᱮ ᱠᱚᱲᱟ, ᱯᱮ ᱠᱩᱲᱤᱭᱟᱛᱮ ᱥᱚᱱᱟᱛᱚᱝ ᱥᱚᱝᱥᱟᱨ ᱵᱟᱨᱟᱦᱤ ᱛᱮ ᱱᱚᱝᱠᱟᱭ ᱛᱚᱞ ᱮᱱᱟ ᱡᱮ ᱡᱟᱱᱟᱢ ᱫᱤᱥᱚᱢ ᱫᱚᱭ ᱦᱤᱲᱤᱧ ᱩᱛᱟᱹᱨ ᱠᱮᱫᱟ᱾ ᱧᱮᱞ ᱧᱮᱞ ᱛᱮᱜᱮ ᱟᱹᱰᱤ ᱩᱛᱟᱹᱨ ᱥᱮᱨᱢᱟ ᱯᱟᱨᱚᱢ ᱪᱟᱞᱟᱣ ᱮᱱᱟ᱾ ᱟᱨᱦᱚᱸ ᱟᱢᱫᱟ ᱦᱚᱲ ᱫᱤᱥᱚᱢ ᱠᱷᱚᱱ ᱦᱮᱡ ᱠᱟᱛᱮ ᱥᱚᱱᱟ ᱦᱟᱲᱟᱢᱟᱜ ᱚᱲᱟᱜ ᱥᱩᱨ ᱠᱚᱨᱮ ᱠᱚ ᱚᱲᱟᱜ ᱠᱮᱫᱟ᱾ ᱫᱤᱱ ᱫᱤᱱ ᱛᱮ ᱚᱱᱟ ᱯᱩᱠᱷᱨᱤ ᱯᱟᱲ ᱨᱮᱱᱟᱝ ᱦᱩᱰᱤᱧ ᱟᱛᱳ ᱜᱮ ᱟᱹᱰᱤ ᱢᱟᱨᱟᱝ ᱮᱱᱟ᱾ ᱧᱩᱛᱩᱢ ᱮᱱᱟ ᱥᱚᱱᱟ ᱯᱩᱠᱷᱨᱤ᱾ ᱱᱚᱣᱟ ᱥᱚᱱᱟ ᱯᱩᱠᱷᱨᱤ ᱟᱛᱳ ᱨᱮᱱ ᱢᱟᱹᱡᱷᱤ ᱫᱚᱭ ᱦᱩᱭ ᱮᱱᱟ ᱥᱚᱱᱟ ᱜᱮ᱾ ᱥᱚᱱᱟ ᱯᱩᱠᱷᱨᱤ ᱨᱮᱱᱟᱝ ᱢᱟᱭᱟ ᱛᱚᱯᱟᱜ ᱠᱟᱛᱮ ᱥᱚᱱᱟ ᱟᱫᱚ ᱵᱟᱭ ᱨᱩᱣᱟᱹᱲ ᱞᱮᱱᱟ᱾ ᱫᱤᱥᱚᱢ ᱨᱮᱱᱟᱝ ᱦᱟᱥᱟ ᱡᱟᱭᱜᱟ ᱦᱚᱸ ᱵᱟᱭ ᱩᱰᱩᱠ ᱞᱮᱫᱟ᱾ ᱚᱱᱟ ᱠᱷᱟᱹᱛᱤᱨ ᱜᱮ ᱦᱚᱯᱚᱱ ᱠᱚᱣᱟᱜ ᱫᱚ ᱟᱡ ᱪᱮᱛᱟᱱ ᱨᱮ ᱨᱟᱹᱜᱤ᱾ ᱦᱟᱨᱟ ᱠᱟᱛᱮ ᱢᱟᱨᱟᱝ ᱦᱚᱯᱚᱱ ᱫᱚ ᱵᱟᱵᱟᱣᱟᱜ ᱦᱟᱥᱟ ᱩᱰᱩᱠᱮ ᱨᱤᱠᱟᱹ ᱞᱮᱫ ᱜᱮᱭᱟ᱾ ᱟᱹᱰᱤ ᱫᱷᱟᱣ ᱜᱮ ᱵᱟᱵᱟ ᱤᱫᱤ ᱠᱟᱛᱮ ᱫᱤᱥᱚᱢᱮ ᱥᱮᱱ ᱞᱮᱱᱟ ᱦᱟᱥᱟ ᱵᱷᱟᱜᱽ᱾ ᱢᱮᱱᱠᱷᱟᱱ ᱟᱡ ᱢᱟᱨᱟᱝᱵᱟ ᱛᱮᱠᱚ ᱫᱚ ᱦᱟᱥᱟ ᱵᱷᱟᱜᱽ ᱫᱚ ᱵᱟᱝ ᱠᱚ ᱨᱮᱵᱮᱱ ᱟᱠᱟᱱᱟ᱾ ᱩᱱᱠᱩᱣᱟᱜ ᱠᱟᱛᱷᱟ, "ᱟᱯᱮ ᱫᱚ ᱱᱟᱢᱟᱞ ᱵᱟᱥᱤᱱᱫᱟ ᱠᱟᱛᱮ ᱢᱮᱱᱟᱜ ᱯᱮᱭᱟ, ᱱᱟᱢᱟᱞ ᱨᱮᱜᱮ ᱛᱟᱦᱮᱱ ᱯᱮ, ᱦᱟᱥᱟ ᱵᱤᱥᱚᱭ ᱫᱚ ᱵᱟᱝᱞᱮ ᱟᱲᱟᱜᱟ᱾" ᱦᱟᱥᱟ ᱡᱚᱠᱷᱚᱱ ᱵᱟᱝ ᱧᱟᱢ ᱞᱮᱱ ᱜᱮᱭᱟ, ᱢᱟᱨᱟᱝ ᱦᱚᱯᱚᱱ ᱫᱚ ᱠᱳᱨᱴ ᱨᱮ ᱢᱟᱢᱞᱟ ᱨᱮᱱᱟᱜ ᱠᱟᱛᱷᱟᱭ ᱢᱮᱱ ᱞᱮᱫᱟ᱾ ᱢᱮᱱᱠᱷᱟᱱ ᱥᱚᱱᱟ ᱩᱱ ᱡᱚᱠᱷᱚᱱ ᱵᱚᱭᱦᱟ ᱠᱚ ᱥᱟᱶ ᱢᱟᱢᱞᱟ ᱢᱚᱠᱚᱫᱫᱚᱢᱟ ᱫᱚ ᱵᱟᱭ ᱨᱮᱵᱮᱱ ᱞᱮᱱᱟ᱾ ᱟᱫᱚ ᱚᱱᱮ ᱡᱮ ᱮᱠᱮᱱ ᱛᱤᱛᱮ ᱱᱟᱢᱟᱞᱮ ᱨᱩᱣᱟᱹᱲ ᱦᱮᱡ ᱞᱮᱱ, ᱛᱤᱥ ᱦᱚᱸ ᱟᱫᱚ ᱫᱤᱥᱚᱢ ᱛᱮᱫᱚ ᱵᱟᱭ ᱥᱮᱱ ᱞᱮᱱᱟ᱾ ᱚᱱᱮ ᱩᱱ ᱠᱷᱚᱱ ᱜᱮ ᱦᱚᱯᱚᱱ ᱠᱚᱣᱟᱜ ᱫᱚ ᱨᱟᱹᱜᱤ, ᱤᱱᱟᱹᱛᱮ ᱱᱮᱛᱟᱨ ᱫᱚ ᱵᱟᱠᱚ ᱵᱮᱥᱟᱭᱟ᱾ ᱩᱱᱠᱩᱣᱟᱜ ᱯᱟᱹᱛᱭᱟᱹᱣ, ᱫᱤᱥᱚᱢ ᱨᱮᱱᱟᱜ ᱦᱟᱥᱟ ᱩᱰᱩᱠ ᱠᱟᱛᱮ ᱟᱹᱠᱷᱨᱤᱧ ᱦᱚᱴᱚ ᱠᱟᱜ ᱠᱷᱟᱱ ᱚᱱᱟ ᱴᱟᱠᱟ ᱛᱮᱜᱮ ᱱᱚᱛᱮ ᱨᱮ ᱦᱟᱥᱟ ᱦᱟᱛᱟᱣ ᱜᱟᱱ ᱠᱚᱜᱼᱟ᱾ ᱥᱚᱱᱟ ᱦᱟᱲᱟᱢᱟᱜ ᱡᱚᱢ ᱦᱩᱭ ᱞᱮᱱᱠᱷᱟᱱ ᱛᱤ ᱟᱹᱵᱩᱠ ᱯᱷᱟᱨᱪᱟᱭᱮᱱᱟ᱾ ᱨᱮᱭᱟᱲ ᱠᱟᱸᱰᱟ ᱥᱟᱹᱠᱲᱤ ᱩᱞᱭᱟᱹᱣ ᱩᱞᱭᱟᱹᱣ ᱛᱮ ᱢᱮᱱ ᱠᱮᱫᱟᱭ, "ᱵᱟᱵᱟᱣᱟᱜ ᱠᱟᱛᱷᱟ ᱫᱚ ᱟᱞᱚᱢ ᱥᱟᱵᱟ ᱜᱚᱲᱚᱢᱵᱟ᱾ ᱩᱱᱠᱩ ᱡᱩᱫᱤ ᱡᱚᱢᱟᱜ ᱵᱟᱠᱚ ᱮᱢᱟᱢᱟ, ᱤᱧᱤᱧ ᱮᱢᱟᱢᱟ᱾ ᱵᱟᱠᱚ ᱡᱚᱛᱚᱱ ᱢᱮᱭᱟ, ᱤᱧᱤᱧ ᱡᱚᱛᱚᱱ ᱢᱮᱭᱟ᱾" ᱥᱚᱱᱟ ᱦᱟᱲᱟᱢ ᱱᱮᱛᱟᱨ ᱫᱚ ᱥᱚᱝᱥᱟᱨ ᱨᱮᱱ ᱵᱟᱹᱲᱛᱤ ᱡᱷᱟᱢᱮᱞᱟ᱾ ᱡᱷᱚᱛᱚ ᱦᱚᱯᱚᱱ ᱜᱮ ᱵᱷᱤᱱᱟᱹ ᱠᱟᱛᱮ, ᱵᱷᱮᱜᱟᱨ ᱠᱟᱛᱮ ᱥᱚᱝᱥᱟᱨ ᱠᱚ ᱛᱚᱞ ᱠᱟᱣᱱᱟ᱾ ᱚᱠᱚᱭ ᱦᱚᱸ ᱩᱱᱤ ᱫᱚ ᱵᱟᱝ ᱠᱚ ᱧᱮᱞᱮᱭᱟ, ᱵᱟᱝ ᱠᱚ ᱵᱮᱥᱟᱭᱟ᱾ ᱢᱤᱢᱤᱫ ᱪᱟᱸᱫᱚ ᱠᱟᱛᱮ ᱢᱤᱢᱤᱫ ᱦᱚᱲ ᱴᱷᱮᱱᱮ ᱡᱚᱢᱟ᱾ ᱚᱱᱟ ᱦᱚᱸ ᱚᱠᱛᱚ ᱨᱮᱫᱚ ᱵᱟᱝ᱾ ᱟᱹᱰᱤ ᱡᱚᱠᱷᱮᱡ ᱨᱮᱸᱜᱮᱡ ᱛᱮ ᱛᱤᱨᱤᱢᱤᱨᱤ ᱠᱟᱛᱮ ᱡᱚᱢᱟᱜ ᱮ ᱠᱚᱭ ᱞᱮᱠᱷᱟᱱ, ᱡᱚᱢᱟᱜ ᱵᱟᱫᱟᱞ ᱛᱮ ᱦᱚᱯᱚᱱ ᱠᱤᱢᱤᱱᱟᱜ ᱡᱷᱟᱹᱣ ᱥᱟᱹᱣ ᱫᱟᱹᱱᱫᱽᱨᱟᱹᱣ ᱜᱮ ᱥᱟᱦᱟᱣ ᱦᱩᱭᱩᱜ ᱛᱟᱭᱟ᱾ ᱮᱠᱮᱱ ᱥᱨᱟᱵᱚᱱᱤ ᱛᱮᱫ ᱜᱮ ᱩᱱᱠᱩ ᱠᱷᱚᱱ ᱫᱚᱭ ᱵᱷᱮᱜᱟᱨᱟ᱾ ᱩᱱᱤ ᱛᱮᱫ ᱜᱮ ᱜᱚᱲᱚᱢ ᱦᱟᱲᱟᱢᱮ ᱫᱟᱭᱟ ᱟᱭᱟ᱾ ᱠᱟᱹᱢᱤ ᱠᱷᱚᱱ ᱨᱩᱣᱟᱹᱲ ᱡᱚᱠᱷᱮᱡ ᱟᱯᱮᱞ, ᱞᱮᱵᱩ, ᱠᱟᱭᱨᱟ ᱵᱤᱞᱤ ᱮᱢᱟᱱ ᱠᱚᱭ ᱟᱹᱜᱩ ᱛᱚᱨᱟ ᱟᱭᱟ᱾ ᱨᱩᱣᱟᱹ ᱨᱟᱵᱟᱝ ᱨᱮᱭ ᱨᱟᱱᱮᱭᱟ, ᱥᱮᱵᱟ ᱡᱚᱛᱚᱱᱮᱭᱟ᱾ ᱟᱨ ᱟᱭᱳ ᱵᱟᱵᱟ ᱛᱟᱠᱚ ᱠᱚ ᱮᱜᱮᱨ ᱨᱚᱦᱮᱫ ᱞᱮᱠᱷᱟᱱ ᱫᱩᱜᱮᱭᱟᱭ᱾ ᱥᱚᱱᱟ ᱦᱟᱲᱟᱢ ᱥᱨᱟᱵᱚᱱᱤᱭᱟᱜ ᱠᱟᱛᱷᱟᱭ ᱵᱷᱟᱹᱵᱤᱛ ᱮᱱᱟ᱾ ᱢᱚᱱᱮ ᱢᱚᱱᱮᱛᱮᱭ ᱢᱮᱱ ᱠᱮᱫᱟ, "ᱱᱩᱭ ᱠᱩᱲᱤ ᱜᱤᱫᱽᱨᱟᱹ ᱚᱞᱚᱜ ᱯᱟᱲᱦᱟᱣᱮ ᱥᱮᱬᱟ ᱟᱠᱟᱫ ᱛᱮ ᱚᱱᱛᱚᱨ ᱢᱚᱱᱮ ᱨᱤᱞᱟᱹᱢᱟᱞᱟ ᱥᱟᱯᱷᱟ ᱟᱠᱟᱱ ᱛᱟᱭᱟ᱾ ᱦᱚᱲ ᱞᱟᱹᱜᱤᱫ ᱛᱮ ᱩᱱᱤᱭᱟᱜ ᱢᱚᱱᱮ ᱡᱤᱣᱤ ᱫᱟᱭᱟ ᱫᱩᱞᱟᱹᱲ ᱛᱮ ᱯᱮᱨᱮᱡ ᱟᱠᱟᱱ ᱛᱟᱭᱟ᱾ ᱪᱮᱫᱟᱜ ᱢᱚᱱᱮ ᱵᱟᱝ ᱥᱟᱯᱷᱟᱜ ᱛᱟᱭᱟ? ᱩᱱᱤ ᱫᱚ ᱚᱞᱚᱜ ᱟᱹᱠᱤᱞ ᱛᱮᱭ ᱢᱟᱨᱥᱟᱞ ᱟᱠᱟᱱ ᱫᱚ᱾ ᱦᱟᱱᱮ ᱡᱮ ᱜᱤᱫᱽᱨᱟᱹ ᱵᱤᱫᱟᱹᱞ ᱠᱷᱚᱱ ᱯᱩᱛᱷᱤ ᱥᱟᱶ ᱮ ᱜᱟᱛᱮ ᱟᱠᱟᱱ, ᱛᱮᱦᱮᱧ ᱦᱚᱸ ᱚᱱᱟ ᱜᱟᱛᱮ ᱫᱚ ᱵᱟᱝ ᱵᱷᱟᱸᱜᱚᱲ ᱟᱠᱟᱱ ᱛᱟᱭᱟ, ᱵᱚᱨᱚᱝ ᱪᱚ ᱵᱟᱹᱲᱛᱤ ᱟᱠᱟᱱ ᱛᱟᱭᱟ᱾ ᱱᱤᱛᱚᱜ ᱫᱚ ᱟᱨ ᱢᱤᱫᱴᱟᱝ ᱜᱟᱛᱮ ᱧᱟᱢᱟᱭ ᱠᱷᱟᱱ ᱜᱮ ᱯᱮᱨᱮᱡᱚᱜᱼᱟᱭ᱾ ᱩᱱᱤ ᱫᱚ ᱪᱷᱟᱛᱟ ᱫᱟᱨᱮ, ᱡᱤᱭᱚᱱ ᱡᱩᱨᱤ᱾" ᱱᱚᱣᱟ ᱠᱚ ᱠᱟᱛᱷᱟ ᱵᱷᱟᱹᱵᱤᱛ ᱵᱷᱟᱹᱵᱤᱛ ᱛᱮᱜᱮ ᱥᱚᱱᱟ ᱦᱟᱲᱟᱢ ᱫᱚ ᱢᱮᱫ ᱠᱤᱱᱮ ᱞᱟᱴᱷᱟ ᱠᱮᱫᱟ᱾ ᱥᱟᱶᱦᱮᱫ ᱟᱠᱷᱲᱟ ᱠᱤᱸᱫᱤᱨᱤ ᱨᱮ ᱠᱟᱹᱦᱱᱤ ᱥᱚᱱᱟ ᱦᱟᱲᱟᱢ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱡᱚᱢᱟᱫᱟᱨ ᱠᱤᱥᱠᱩ᱾ ᱥᱟᱶᱦᱮᱫ ᱟᱠᱷᱲᱟ ᱠᱤᱸᱫᱽᱨᱤ ᱨᱮ ᱱᱤᱛᱚᱜ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟ ᱥᱩᱫᱷᱤᱨ ᱠᱩᱢᱟᱨ ᱥᱚᱨᱮᱱ᱾ ᱤᱧᱟᱹᱜ ᱯᱳᱭᱞᱳ ᱚᱱᱚᱬᱦᱮ, ᱪᱮᱸᱜᱷᱟᱣ᱾ ᱟᱢ ᱫᱚ ᱚᱠᱚᱭ ᱡᱟᱹᱯᱤᱫ ᱦᱟᱹᱯᱤ ᱨᱮ ᱢᱮᱱᱟᱢ, ᱛᱟᱨᱜᱟᱞᱟᱜ ᱢᱮᱱᱟᱜ ᱛᱟᱢᱟ ᱠᱟᱹᱢᱤ ᱟᱛᱷᱟᱱ᱾ ᱡᱮᱞᱮᱧ ᱜᱮᱛᱟᱢᱟ ᱛᱟᱲᱟᱢ ᱦᱚᱨ, ᱟᱛᱷᱟᱞ ᱯᱟᱛᱷᱟᱞ ᱚᱜᱚᱢ ᱫᱚᱨᱭᱟ, ᱵᱩᱨᱩ ᱰᱷᱚᱰᱟ ᱵᱤᱨ ᱵᱤᱞᱟᱱ ᱛᱟᱲᱟᱢ ᱟᱠᱟ ᱜᱮ ᱢᱮᱱᱟᱢ᱾ ᱥᱟᱢᱟᱝ ᱨᱮ ᱟᱡᱮ ᱟᱸᱡᱟᱴ ᱢᱮᱱᱟᱜ, ᱡᱟᱹᱱᱩᱢ ᱡᱟᱸᱜᱮ ᱛᱟᱲᱟᱢ ᱦᱚᱨ ᱨᱮ ᱟᱱᱟᱴ᱾ ᱟᱢᱟᱜ ᱠᱟᱹᱢᱤ ᱨᱮ ᱵᱟᱹᱭᱨᱤ ᱠᱚ ᱩᱢᱡᱷᱟᱹᱜ, ᱥᱟᱹᱜᱩᱱ ᱠᱟᱹᱢᱤ ᱥᱩᱥᱟᱹᱨ ᱞᱟᱹᱜᱤᱫ ᱟᱢᱮᱢ ᱨᱩᱠᱷᱟᱹᱜ᱾ ᱛᱟᱲᱟᱢ ᱞᱟᱸᱜᱟ ᱡᱤᱨᱟᱹᱣ ᱵᱟᱹᱱᱩᱜ, ᱥᱤᱛᱩᱝ ᱞᱚᱞᱚ ᱩᱫᱽᱜᱟᱹᱨ ᱡᱷᱟᱨ ᱡᱷᱟᱨᱟ, ᱦᱚᱲ ᱨᱮ ᱛᱚᱦᱚᱫ ᱦᱟᱲᱟ, ᱨᱮᱸᱜᱮᱡ ᱦᱟᱨᱠᱮᱛ ᱜᱩᱜᱩ ᱠᱟᱛᱮ ᱢᱮᱱᱟᱢ᱾ ᱡᱟᱱᱟᱢ ᱫᱤᱥᱚᱢ ᱟᱢᱟᱜ ᱠᱟᱱᱟ, ᱟᱞᱚᱢ ᱢᱟᱱᱟᱣ ᱦᱟᱯᱮ ᱢᱟᱱᱟ, ᱥᱟᱶᱦᱮᱫ ᱵᱟᱜᱽᱣᱟᱱ ᱨᱮ ᱟᱭᱳ ᱟᱲᱟᱝ ᱨᱟᱣᱟᱣ ᱮᱫᱟᱭ ᱥᱮᱨᱢᱟ ᱥᱟᱱᱟᱢ᱾ ᱡᱩᱣᱟᱹᱱ ᱜᱮᱭᱟᱢ ᱠᱷᱮᱨᱣᱟᱞ, ᱵᱚᱛᱚᱨ ᱢᱟᱛᱚ ᱵᱟᱹᱱᱩᱜ ᱛᱟᱢ, ᱟᱞᱟᱝ ᱚᱠᱚᱭᱮ ᱜᱮᱫᱟ ᱴᱷᱟᱹᱣᱠᱟᱹ ᱠᱟᱭᱟᱢ, ᱨᱚᱲ ᱵᱟᱢ ᱯᱩᱥᱴᱟᱹᱣ ᱮᱫᱟ ᱛᱚᱛᱨᱟᱜ ᱠᱟᱱᱟᱢ᱾ ᱠᱚᱭᱚᱜᱮᱢ ᱥᱮ ᱩᱱᱤ ᱚᱠᱚᱭ, ᱥᱟᱜᱮᱱ ᱥᱟᱨᱡᱚᱢ ᱫᱟᱨᱮᱭ ᱦᱚᱨᱦᱚᱭ, ᱥᱟᱹᱜᱩᱱ ᱥᱩᱯᱟᱹᱨᱤ ᱥᱟᱡᱟᱣ ᱠᱟᱛᱮ ᱯᱟᱹᱨᱥᱤ ᱟᱭᱳ ᱛᱷᱩᱢᱮ ᱪᱟᱞᱟᱢ, ᱥᱟᱥᱮᱛ ᱥᱤᱠᱲᱤ ᱛᱚᱯᱟᱜ ᱞᱟᱜᱟᱫ ᱫᱤᱱᱮ ᱦᱚᱦᱚᱣᱟᱢ᱾ ᱫᱚᱥᱟᱨ ᱚᱱᱚᱬᱦᱮ, ᱦᱮᱸᱥᱟᱜ ᱥᱟᱠᱟᱢ᱾ ᱯᱟᱱ ᱠᱟᱴᱟ ᱡᱷᱟᱵᱽᱨᱤ ᱛᱟᱱᱟᱜ, ᱰᱟᱹᱨ ᱯᱮᱨᱮᱡ ᱥᱟᱡᱟᱣ ᱢᱮᱱᱟᱜ ᱦᱚᱨᱮ ᱦᱮᱸᱥᱟᱜ ᱥᱟᱠᱟᱢ᱾ ᱦᱤᱸᱥᱤᱫ ᱦᱚᱭᱛᱮ ᱦᱤᱯᱤᱲ ᱦᱤᱯᱤᱲ, ᱚᱛ ᱞᱚᱞᱚ ᱦᱳ ᱥᱮᱨᱢᱟ ᱥᱤᱛᱩᱝ ᱨᱮᱭᱟᱲ ᱢᱚᱱᱮᱭ ᱚᱴᱟᱝ᱾ ᱟᱸᱥ ᱢᱟᱛᱚ ᱛᱟᱦᱮᱸ ᱠᱟᱱ ᱚᱴᱟᱝ ᱠᱚᱜᱼᱟᱭ ᱦᱚᱨ ᱯᱷᱟᱹᱠᱲᱟᱹ ᱟᱛᱮ, ᱱᱚᱣᱟ ᱥᱮᱨᱢᱟ ᱥᱟᱹᱲᱤᱢ ᱥᱟᱫᱮ ᱡᱟᱯᱟᱜ ᱨᱮ ᱢᱤᱫ ᱠᱚᱬ ᱠᱷᱚᱱ ᱟᱨ ᱢᱤᱫ ᱠᱚᱬ ᱛᱮ᱾ ᱢᱮᱱᱠᱷᱟᱱ ᱢᱟᱹᱱᱢᱤ ᱜᱮᱛᱚ ᱵᱟᱠᱚ ᱵᱩᱜᱤ, ᱯᱩᱨᱟᱹᱣ ᱟᱠᱚ ᱞᱟᱞᱚᱥ ᱟᱸᱥ, ᱵᱟᱞᱮ ᱥᱟᱠᱟᱢ ᱠᱚ ᱰᱩᱜᱤ᱾ ᱮᱱᱦᱚᱛᱚ ᱦᱮᱸᱥᱟᱜ ᱥᱟᱠᱟᱢ ᱥᱟᱜᱮᱱᱚᱜ, ᱯᱷᱟᱹᱜᱩᱱ ᱵᱚᱸᱜᱟ ᱥᱮᱴᱮᱨᱚᱜ, ᱵᱟᱦᱟ ᱵᱚᱸᱜᱟ ᱦᱚᱸ ᱢᱩᱞᱩᱜᱚᱜ, ᱢᱟᱹᱱᱢᱤ ᱨᱟᱹᱥᱠᱟᱹ ᱛᱮᱠᱚ ᱥᱟᱹᱲᱤᱨᱚᱜ᱾ ᱦᱮᱢᱟᱞ ᱦᱚᱭ ᱞᱟᱸᱜᱟ ᱦᱚᱲᱢᱚᱭ ᱡᱤᱨᱟᱹᱣ ᱮ ᱠᱷᱚᱠᱚᱭ, ᱵᱤᱠᱚᱞ ᱡᱤᱣᱤ ᱞᱟᱲᱮᱡ, ᱞᱤᱪᱟᱹᱲ ᱢᱚᱱᱮᱭ ᱪᱮᱨᱮᱡ᱾ ᱚᱠᱛᱚ ᱥᱮᱴᱮᱨᱚᱜᱼᱟ, ᱥᱟᱠᱟᱢ ᱢᱟᱹᱲᱩᱨᱚᱜᱼᱟ, ᱵᱟᱹᱜᱤᱭᱟᱜᱼᱟᱭ ᱦᱟᱹᱨᱭᱟᱹᱲ ᱫᱷᱩᱵᱤ ᱱᱚᱣᱟ ᱫᱷᱩᱲᱤ ᱫᱷᱟᱹᱨᱛᱤ᱾ ᱢᱟᱹᱱᱢᱤ ᱢᱟ ᱛᱚᱵᱮ ᱮᱱᱠᱷᱟᱱ ᱟᱸᱡᱚᱢ ᱯᱮ ᱦᱳ ᱴᱷᱟᱹᱠᱩᱨ ᱟᱲᱟᱝ, ᱦᱮᱸᱥᱟᱜ ᱢᱟ ᱪᱚᱴᱮᱨᱮ, ᱵᱟᱲᱮ ᱢᱟ ᱞᱟᱲᱮᱨᱮ, ᱛᱩᱫ ᱫᱚᱭ ᱨᱟᱜᱮ ᱞᱮᱫ ᱡᱟ ᱜᱚᱸᱥᱟᱭ, ᱫᱮᱥ ᱪᱚ ᱟᱹᱪᱩᱨᱮᱱ, ᱫᱤᱥᱚᱢ ᱪᱚ ᱵᱤᱦᱩᱨᱮᱱ, ᱢᱩᱞᱩᱜ ᱪᱟᱸᱫᱳ ᱦᱚ ᱵᱟᱦᱟ ᱥᱮᱴᱮᱨᱮᱱ᱾ ᱛᱮᱥᱟᱨ ᱚᱱᱚᱬᱦᱮ, ᱢᱤᱫ ᱨᱩᱛᱤ ᱫᱩᱞᱟᱹᱲ᱾ ᱢᱤᱫ ᱨᱩᱛᱤ ᱫᱩᱞᱟᱹᱲ ᱥᱮᱛᱟᱜ ᱥᱤᱥᱤᱨ ᱞᱮᱠᱟ, ᱵᱟᱢ ᱩᱱᱩᱢᱚᱜ ᱯᱩᱨᱢᱩ ᱥᱩᱢᱩᱝ ᱜᱮ᱾ ᱯᱟᱛᱟᱞ ᱨᱟᱡᱽ ᱨᱮᱸᱰᱮᱫ ᱞᱮᱠᱟ ᱥᱤᱥᱤᱨ ᱫᱟᱜ ᱨᱮ ᱯᱟᱭᱨᱟ ᱞᱮᱱᱠᱷᱟᱱ ᱫᱩᱞᱟᱹᱲ ᱫᱷᱩᱲᱤ ᱛᱮᱢ ᱞᱚᱴᱚᱯᱚᱴᱚ᱾ ᱢᱤᱫ ᱨᱩᱛᱤ ᱫᱩᱞᱟᱹᱲ ᱛᱚᱣᱟ ᱫᱟᱠᱟ ᱨᱮ ᱵᱟᱹᱞᱤ ᱞᱮᱠᱟ ᱨᱮᱜᱮᱫ ᱨᱮᱜᱮᱫ, ᱦᱮᱲᱮᱢ ᱫᱚ ᱵᱟᱝ, ᱠᱟᱥᱟ ᱛᱮᱨᱮᱞ ᱡᱟᱝ ᱛᱚᱜᱚᱡ ᱟᱱ ᱠᱷᱟᱱ ᱟᱞᱟᱝ ᱠᱟᱱᱴᱟᱭ ᱠᱟᱲᱨᱳᱭ᱾ ᱢᱤᱫ ᱨᱩᱛᱤ ᱫᱩᱞᱟᱹᱲ ᱰᱷᱳᱯᱳᱜ ᱵᱟᱦᱟ ᱨᱮ ᱛᱮᱨᱚᱢ, ᱥᱮᱛᱟᱜ ᱟᱹᱭᱩᱵ ᱵᱟᱝᱠᱷᱟᱱ ᱛᱤᱠᱤᱱ ᱵᱮᱲᱟ ᱟᱹᱣᱨᱤ ᱥᱟᱲᱚᱜ ᱨᱮᱜᱮ ᱵᱟᱦᱟᱭ ᱪᱮᱨᱮᱡ᱾ ᱛᱤᱱᱟᱹᱜ ᱩᱰᱟᱹᱝ ᱵᱟᱝ ᱨᱟᱥᱟ, ᱮᱱᱦᱚᱸ ᱛᱮᱨᱚᱢᱟᱜ ᱟᱥᱟ ᱦᱟᱱᱮ ᱮᱱᱟᱝ ᱠᱷᱚᱱᱟᱝ ᱟᱹᱪᱩᱨ ᱵᱟᱲᱟᱭ ᱮᱠᱞᱟ᱾ ᱯᱳᱱᱟᱜ ᱚᱱᱚᱬᱦᱮ, ᱱᱟᱜᱽᱲᱮ᱾ ᱨᱩᱥᱤᱠᱟ ᱨᱟᱹᱥᱠᱟᱹ ᱥᱩᱞᱟᱹᱝ ᱥᱮᱨᱮᱧ ᱟᱲᱟᱝ ᱩᱠᱩᱨᱟᱱᱤᱡ ᱱᱤᱛ? ᱟᱸᱡᱚᱢ ᱧᱟᱢᱟᱹᱧ ᱥᱟᱹᱨᱤ ᱠᱟᱛᱷᱟ, ᱩᱠᱩᱨ ᱟᱫᱚᱧ ᱧᱮᱞᱟᱱ? ᱛᱟᱦᱮᱸ ᱠᱟᱱᱟ ᱨᱩᱦᱞᱤ, ᱴᱷᱮᱱᱴᱟ, ᱡᱷᱤᱠᱟᱹ, ᱟᱭᱢᱟ ᱞᱮᱠᱟᱱ ᱨᱮᱞᱟ ᱟᱲᱟᱝ, ᱱᱟᱜᱽᱲᱮᱭᱟᱜ ᱜᱮ ᱟᱹᱰᱤ ᱜᱚᱴᱟᱝ᱾ ᱵᱮᱲᱟᱭ ᱦᱟᱹᱥᱩᱨᱮᱱ ᱯᱟᱞᱟᱴ ᱯᱚᱞᱚᱛ ᱛᱟᱨᱟᱞ ᱢᱟᱨᱥᱟᱞ ᱱᱤᱛ ᱵᱟᱹᱱᱩᱜ ᱟᱱ᱾ ᱥᱮᱠᱮᱡ ᱥᱮᱠᱮᱡ ᱞᱟᱜᱽᱲᱮ ᱮᱱᱮᱡ ᱱᱤᱛ ᱜᱮ ᱛᱚᱠ ᱛᱚᱠᱟᱱ᱾ ᱫᱮᱵ ᱫᱮᱵᱟᱞᱮ ᱠᱚ ᱛᱟᱺᱜᱤ ᱨᱮᱸᱜᱮᱡ ᱥᱟᱜᱟᱢ ᱥᱩᱜᱩᱢ ᱱᱤᱥᱩᱱ ᱧᱤᱫᱟᱹ ᱥᱚᱨᱚᱜᱽ ᱯᱩᱨᱤ ᱠᱷᱚᱱ᱾ ᱛᱚᱲᱮ ᱥᱩᱛᱟᱹᱢ ᱛᱤᱡ ᱵᱟᱵᱮᱫ ᱫᱮᱣᱟᱞᱮ ᱠᱚ ᱴᱩᱸᱰᱟᱹᱝ ᱛᱟᱞᱟ ᱠᱩᱞᱦᱤ ᱱᱟᱜᱽᱲᱮ ᱮᱱᱮᱡ ᱫᱮᱵ ᱢᱟᱹᱱᱢᱤ ᱵᱟᱹᱱᱩᱜ ᱥᱤᱭᱟᱹ ᱥᱤᱸᱰᱟᱹᱝ᱾ ᱵᱟᱲᱟᱭ ᱡᱚᱝ ᱛᱮ, ᱟᱸᱡᱚᱢ ᱡᱚᱝ ᱛᱮ, ᱧᱮᱧᱮᱞ ᱜᱮᱛᱚ ᱥᱟᱱᱟᱧ᱾ ᱨᱩᱥᱤᱠᱟ ᱛᱟᱦᱟᱸ ᱨᱮᱛᱟ ᱵᱟᱭ ᱛᱟᱠᱚᱭᱮᱫ ᱵᱟᱱᱟᱢ ᱨᱮᱛᱟ, ᱦᱤᱨᱤᱡ ᱯᱟᱹᱥᱤᱨ ᱡᱤᱣᱤ ᱞᱟᱲᱮᱡ, ᱛᱮᱦᱮᱧ ᱟᱫᱚ ᱪᱤᱠᱟᱹᱧ ᱪᱮᱨᱮᱡ? ᱢᱚᱬᱮᱱᱟᱜ ᱚᱱᱚᱬᱦᱮ, ᱫᱟᱥᱢᱟ ᱛᱷᱟᱲᱟᱢ᱾ ᱫᱟᱥᱢᱟ ᱛᱷᱟᱲᱟᱢ ᱧᱩᱛᱩᱢ ᱦᱟᱞᱟᱝ ᱟᱡ ᱜᱮ ᱢᱮᱱᱟᱭ ᱵᱟᱹᱨᱩᱜᱷᱩᱴᱩ ᱟᱛᱳ ᱨᱤᱱᱤᱡ ᱯᱩᱨᱩᱫᱷᱩᱞ ᱫᱚ᱾ ᱵᱤᱱᱛᱤ ᱵᱟᱸᱠᱷᱮᱲ, ᱥᱟᱥᱛᱚᱨ ᱠᱟᱛᱷᱟ, ᱯᱟᱹᱦᱤᱞ ᱟᱹᱨᱤᱪᱟᱹᱞᱤ, ᱫᱟᱸᱥᱟᱭ ᱥᱚᱦᱨᱟᱭ, ᱚᱱᱦᱮᱲ ᱜᱮᱭᱟᱭ, ᱵᱟᱦᱟ ᱢᱟᱜ ᱢᱚᱬᱮ ᱥᱟᱶᱛᱮ ᱡᱚᱢ ᱥᱤᱢ ᱠᱟᱨᱟᱭ ᱜᱚᱸᱥᱟᱭ, ᱚᱠᱟ ᱛᱮᱦᱚᱸ ᱵᱟᱭ ᱠᱷᱟᱴᱚ, ᱟᱡ ᱜᱮ ᱜᱩᱨᱩ ᱥᱤᱠᱷᱟᱹᱣᱱᱤᱭᱟᱹ ᱟᱹᱭᱩᱨᱤᱡ ᱫᱚ᱾ ᱫᱟᱸᱥᱟᱭ ᱥᱮᱴᱮᱨᱚᱜ ᱠᱟᱱᱟ, ᱠᱟᱸᱥᱟ ᱯᱤᱛᱚᱞ ᱨᱟᱣᱟᱜ ᱠᱟᱱᱟ, ᱚᱛ ᱥᱮᱨᱢᱟ ᱯᱟᱛᱟᱞ ᱯᱩᱨᱤ ᱵᱷᱩᱣᱟᱹᱝ ᱥᱟᱰᱮ, ᱜᱚᱴᱟ ᱛᱟᱨᱠᱚᱜ ᱠᱟᱱ, ᱦᱟᱹᱱᱤ ᱵᱟᱝᱠᱷᱟᱱ ᱫᱟᱥᱢᱟ ᱛᱷᱟᱲᱟᱢ, ᱟᱠᱷᱲᱟ ᱛᱟᱞᱟᱨᱮ ᱛᱤᱨᱭᱳᱭ ᱚᱨᱚᱝ, ᱦᱩᱫᱟᱹ ᱦᱩᱫᱟᱹ ᱪᱮᱞᱟ ᱮᱱᱮᱡ ᱠᱟᱱᱟ ᱠᱚ ᱟᱹᱰᱤ ᱡᱩᱫᱟᱹ, ᱟᱡ ᱜᱮ ᱜᱩᱨᱩ ᱥᱤᱠᱷᱟᱹᱣᱱᱤᱭᱟᱹ ᱟᱹᱭᱩᱨᱤᱡ ᱫᱚ᱾ ᱥᱟᱢᱟᱝ ᱫᱟᱹᱦᱲᱤ ᱢᱟᱨᱟᱜ ᱯᱤᱧᱪᱟᱹᱨ ᱠᱚᱞᱜᱟᱛᱟᱭ, ᱮᱱᱮᱡ ᱟᱠᱷᱲᱟ ᱠᱚᱨᱮ ᱟᱡ ᱜᱮ ᱦᱟᱨᱮ ᱯᱷᱟᱨᱮ, ᱥᱮᱨᱮᱧ ᱫᱩᱨᱟᱹᱝ ᱠᱟᱹᱦᱱᱤ ᱨᱟᱹᱲ ᱨᱟᱹᱥᱠᱟᱹ ᱨᱮᱭᱟᱜ ᱵᱟᱱᱫᱟ, ᱜᱷᱩᱨᱱᱤ ᱛᱟᱞᱟᱨᱮ ᱫᱟᱸᱥᱟᱭ ᱵᱚᱸᱜᱟ ᱯᱚᱦᱟᱲᱮᱭᱟ ᱨᱤᱢᱤᱞ ᱛᱟᱨᱟᱞ ᱵᱟᱥᱟᱨ ᱢᱟᱨᱥᱟᱞ ᱛᱟᱨᱟᱥᱤᱧ ᱵᱮᱲᱟ ᱨᱮ ᱟᱡ ᱜᱮ ᱜᱩᱨᱩ ᱥᱤᱠᱷᱟᱹᱣᱱᱤᱭᱟᱹ ᱟᱹᱭᱩᱨᱤᱡ ᱫᱚ᱾ ᱛᱩᱨᱩᱭᱟᱜ ᱚᱱᱚᱬᱦᱮ, ᱯᱷᱩᱨᱜᱟᱹᱞ ᱢᱟᱦᱟ᱾ ᱯᱷᱩᱨᱜᱟᱹᱞ ᱢᱟᱦᱟ, 47 ᱥᱟᱞ 55-6 ᱟᱜᱚᱥᱴ᱾ ᱮᱦᱚ ᱦᱩᱞᱜᱟᱹᱨᱤᱭᱟᱹ, ᱯᱷᱩᱨᱜᱟᱹᱞ ᱞᱟᱲᱟᱣᱱᱟ ᱨᱮᱱ ᱞᱟᱣᱲᱤᱭᱟᱹ, ᱥᱚᱦᱤᱫ ᱟᱠᱟᱱ ᱟᱹᱠᱤᱞᱟᱱ ᱠᱚ, ᱵᱷᱤᱱᱟᱹ ᱵᱷᱤᱱᱟᱹ ᱵᱚᱸᱜᱟ ᱧᱩᱛᱩᱢ ᱵᱟᱝ ᱴᱷᱟᱹᱣᱠᱟᱹᱜ ᱡᱮᱞᱮᱠᱟ ᱜᱩᱛᱩ ᱢᱟᱞᱟ ᱨᱮ ᱱᱟᱱᱟ ᱦᱩᱱᱟᱹᱨ ᱵᱟᱦᱟ, ᱵᱟᱹᱧ ᱫᱟᱲᱮᱭᱟᱯᱮ ᱵᱷᱮᱜᱟᱨ ᱛᱮ ᱧᱩᱢ᱾ ᱵᱚᱨᱚᱧᱪᱚ ᱩᱫᱽᱜᱟᱹᱨ ᱥᱤᱥᱤᱨ ᱥᱚᱸᱜᱮ ᱛᱷᱟᱹᱭᱟᱹ ᱞᱚᱴᱚᱢ ᱠᱚᱞᱥᱟ ᱢᱟᱜᱟᱞᱚᱜ ᱠᱟᱱ ᱵᱟᱦᱟ ᱡᱟᱣᱨᱟ ᱟᱠᱟᱫᱟᱹᱧ᱾ ᱜᱩᱛᱩᱭᱟᱹᱧ ᱢᱟᱞᱟ, ᱦᱚᱨᱚᱜ ᱟᱯᱮᱭᱟᱹᱧ ᱦᱚᱴᱚᱜ ᱛᱟᱞᱟ᱾ ᱯᱷᱩᱨᱜᱟᱹᱞ ᱢᱟᱦᱟ, 1947 ᱥᱟᱞ 15 ᱟᱜᱚᱥᱴ᱾ ᱥᱟᱯᱲᱟᱜ ᱠᱟᱱᱟ ᱫᱤᱥᱩᱣᱟᱹ ᱠᱚ ᱱᱟᱣᱟ ᱠᱟᱨᱛᱮ᱾ ᱢᱮᱞᱟᱱ ᱴᱟᱺᱰᱤ ᱨᱮ ᱥᱟᱰᱮ ᱠᱟᱱᱟ ᱴᱟᱢᱟᱠ᱾ ᱨᱩᱭᱩ ᱨᱩᱯᱩᱝ ᱦᱚᱲᱢᱚ ᱨᱮ ᱨᱚᱰᱚᱡᱚᱜ ᱠᱟᱱᱟ ᱨᱟᱹᱥᱠᱟᱹ ᱟᱨ ᱥᱩᱠᱟᱹᱴ ᱡᱤᱣᱤ ᱨᱮ ᱤᱧ ᱫᱚ ᱵᱚᱨᱚᱧᱪᱚ ᱪᱚᱰᱚᱨᱟᱜ ᱤᱧ ᱵᱩᱞ ᱢᱟᱭᱟᱢ᱾ ᱮᱭᱟᱭᱟᱜ ᱚᱱᱚᱬᱦᱮ, ᱞᱟᱛᱟᱨ ᱜᱟᱛᱟᱠ ᱡᱤᱭᱟᱹᱞᱤ ᱠᱚᱣᱟᱜ ᱵᱟᱧᱪᱟᱜ ᱞᱟᱹᱲᱦᱟᱹᱭ᱾ ᱜᱚᱰᱚ ᱯᱩᱥᱤ ᱠᱷᱟᱹᱯᱟᱹᱨᱤᱭᱟᱹ ᱚᱨᱟᱯᱟᱹᱨᱤ ᱠᱤᱱ ᱫᱩᱫᱽᱨᱤᱭᱟ, ᱦᱚᱞᱟᱱ ᱢᱟᱞᱦᱟᱱ ᱯᱤᱴᱷᱟᱹ, ᱦᱚᱞᱚᱝ ᱰᱩᱸᱵᱩᱜ ᱵᱚᱰᱚᱡ ᱥᱤᱴᱷᱟᱹ, ᱪᱳᱴᱳ ᱪᱩᱨᱩ ᱪᱩᱱᱴᱩ ᱫᱚᱱ ᱟᱛᱮᱭ ᱠᱩᱞᱠᱩᱞᱤᱭᱟ᱾ ᱜᱚᱰᱚᱭ ᱞᱟᱹᱭᱟ, ᱤᱧᱟᱜ ᱟᱹᱭᱫᱟᱹᱨ ᱢᱮᱛᱟᱢ ᱠᱟᱹᱱᱟᱹᱧ ᱵᱷᱟᱹᱭ, ᱟᱞᱚᱢ ᱤᱫᱤᱭᱟ, ᱞᱚᱜᱚᱱᱮᱢ ᱫᱚᱦᱚᱭᱟ᱾ ᱠᱟᱨᱟᱦᱤ ᱵᱟᱥᱟᱝ ᱛᱚᱣᱟ ᱫᱤᱱᱮᱢ ᱧᱩᱭᱟ, ᱠᱤᱥᱟᱹᱲᱤᱧ ᱞᱟᱹᱭᱟᱭ᱾ ᱯᱩᱥᱤᱭ ᱞᱟᱹᱭ ᱨᱩᱣᱟᱹᱲ, ᱮᱭᱟ ᱜᱚᱱᱮᱥᱤᱡ ᱥᱟᱫᱚᱢ, ᱰᱷᱩᱞᱟᱹ ᱪᱮᱛᱟᱱ ᱦᱳᱲᱳ ᱢᱩᱨᱟᱹᱭ, ᱟᱸᱡᱚᱢᱟᱹᱧ ᱟᱢᱮᱢ ᱞᱟᱹᱲᱜᱟᱹᱣ, ᱟᱹᱰᱤᱢ ᱥᱩᱱᱤᱭᱟ, ᱠᱤᱥᱟᱹᱲᱮ ᱟᱹᱥᱩᱞᱤᱧ ᱟᱢ ᱡᱚᱡᱚᱢ᱾ ᱜᱚᱰᱚ ᱵᱟᱹᱯᱩᱲᱟᱝ ᱪᱮᱫ ᱮ ᱪᱤᱠᱟᱹᱭᱟ, ᱫᱤᱥᱟᱹ ᱵᱟᱹᱱᱩᱜ ᱛᱟᱭᱟ, ᱫᱷᱟᱫᱚᱥ ᱵᱚᱥᱚᱲ ᱦᱚᱲᱢᱚᱭ ᱨᱩᱢᱩᱭ, ᱦᱚᱨᱛᱮᱭ ᱪᱟᱞᱟᱜ ᱧᱮᱞᱮᱭᱟᱭ ᱩᱨᱤᱡ ᱦᱚᱱ ᱠᱟᱱᱟᱭ, ᱚᱠᱟᱛᱮᱢ ᱪᱟᱞᱟᱜ ᱟᱹᱰᱤ ᱦᱟᱹᱭᱯᱷᱟᱹᱭ ᱟᱫᱚᱭ ᱠᱩᱞᱤᱭᱟ᱾ ᱪᱮᱫ ᱮᱢ ᱞᱟᱹᱭᱟ ᱵᱷᱟᱹᱭ, ᱟᱹᱰᱤ ᱫᱩᱠ ᱨᱮᱱᱟᱜ ᱠᱟᱛᱷᱟ, ᱵᱚᱛᱚᱨ ᱛᱮ ᱡᱤᱣᱤ ᱟᱛᱨᱟ, ᱵᱟᱧᱪᱟᱣ ᱮᱱᱟᱹᱧ ᱱᱤᱭᱟᱹ ᱡᱟᱛᱨᱟ᱾ ᱞᱟᱜᱟ ᱞᱤᱫᱤᱧᱟᱭ ᱠᱤᱥᱟᱹᱲᱤᱡ ᱵᱟᱹᱞᱴᱟᱹ ᱥᱮᱛᱟ᱾ ᱪᱮᱫ ᱞᱟᱝ ᱪᱤᱠᱟᱹᱭᱟ ᱵᱷᱟᱹᱭ, ᱫᱮᱞᱟᱝ ᱨᱤᱠᱟᱹᱭᱟ, ᱯᱩᱥᱤ ᱥᱟᱶ ᱠᱷᱟᱹᱯᱟᱹᱨᱤ, ᱟᱭᱟᱜ ᱜᱮ ᱡᱷᱚᱛᱚ ᱩᱫᱩᱜᱟᱭ ᱨᱟᱹᱜᱤ᱾ ᱨᱚ ᱞᱮᱠᱟᱭ ᱯᱟᱸᱡᱟᱭᱟ, ᱜᱷᱟᱣ ᱚᱠᱟᱨᱮᱭ ᱦᱩᱦᱤᱭᱟ᱾ ᱥᱟᱨᱜᱟᱭ ᱜᱚᱰᱮᱛ ᱮᱱᱟ, ᱥᱟᱨᱡᱚᱢ ᱜᱤᱨᱟᱹᱭ ᱥᱟᱜᱟᱲ, ᱫᱮᱞᱟ ᱵᱚᱱ ᱥᱮ ᱫᱮᱞᱟ ᱵᱷᱟᱹᱭ, ᱵᱟᱣᱨᱤ ᱥᱟᱭᱢᱚᱝ ᱞᱟᱹᱲᱦᱟᱹᱭ, ᱥᱮᱛᱟ ᱯᱩᱥᱤᱭᱟᱜ ᱦᱚᱴᱚᱜ ᱨᱮ ᱛᱚᱞᱟᱵᱚᱱ ᱜᱷᱟᱱᱴᱤ ᱜᱷᱟᱜᱚᱨ᱾ ᱪᱩᱸᱫ ᱪᱷᱩᱸᱪᱟᱹ ᱯᱟᱨᱜᱟᱱᱟ, ᱡᱷᱚᱛᱚ ᱠᱚᱣᱟᱜ ᱮ ᱵᱤᱪᱟᱹᱨ, ᱥᱮᱛᱟ ᱯᱩᱥᱤ ᱦᱤᱨᱚᱢ ᱥᱤᱠᱤᱲ, ᱛᱟᱯᱟᱢ ᱜᱮᱠᱤᱱ ᱨᱤᱠᱤᱲ, ᱪᱩᱸᱫᱮ ᱨᱟᱭ ᱩᱨᱤᱡ ᱦᱚᱱ ᱜᱚᱰᱚ ᱯᱩᱥᱤ ᱪᱳᱴᱳ ᱟᱯᱮᱭᱟᱜ ᱡᱤᱛᱠᱟᱹᱨ ᱡᱤᱛᱠᱟᱹᱨ᱾ ᱥᱟᱶᱦᱮᱫ ᱟᱠᱷᱲᱟ ᱠᱤᱸᱫᱤᱨᱤ ᱯᱮ ᱟᱸᱡᱚᱢ ᱠᱮᱫ ᱛᱟᱵᱚᱱᱟ᱾ ᱥᱟᱶᱦᱮᱫ ᱟᱠᱷᱲᱟ ᱠᱤᱸᱫᱤᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟ ᱥᱩᱫᱷᱤᱨ ᱠᱩᱢᱟᱨ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱟᱨ ᱮ ᱥᱮᱨᱮᱧᱟ ᱫᱷᱚᱱᱩ ᱦᱟᱸᱥᱫᱟ᱾ ᱤᱱᱟᱹ ᱵᱮᱜᱚᱨ ᱟᱸᱡᱚᱢᱚᱜᱼᱟ ᱯᱩᱨᱩᱫᱷᱩᱞ ᱠᱚᱣᱟᱜ ᱟᱠᱷᱲᱟ ᱨᱮ ᱱᱚᱜᱮᱱᱫᱨᱚᱱᱟᱛᱷ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾